ᱦᱤᱢᱟᱝᱥᱩ ᱜᱚᱝᱠᱮ? ᱦᱳᱭ᱾ ᱤᱧ ᱥᱟᱶᱛᱟ ᱵᱷᱟᱭᱤᱧ ᱞᱟᱹᱭᱮᱫᱼᱟ, ᱨᱟᱢᱫᱟᱞᱤᱧ ᱞᱟᱹᱭᱮᱫᱼᱟ᱾ ᱦᱳᱭ, ᱟᱸᱡᱚᱢᱚᱜ ᱠᱟᱱᱟ? ᱦᱳᱭ, ᱟᱸᱡᱚᱢᱚᱜ ᱠᱟᱱᱟ᱾ ᱟᱪᱪᱷᱟ, ᱦᱳᱭ, ᱟᱫᱚ ᱦᱚᱞᱟ ᱵᱚᱨᱚ ᱯᱟᱛᱟ ᱥᱮᱱ ᱵᱮᱱ ᱪᱟᱞᱟᱣ ᱞᱮᱱᱟ ᱥᱮ ᱪᱮᱫ? ᱦᱳᱭ᱾ ᱦᱮᱸ? ᱦᱮᱸ, ᱪᱟᱞᱟᱣ ᱞᱮᱱᱟᱞᱤᱧ᱾ ᱟᱫᱚ ᱪᱮᱫ ᱠᱚ ᱠᱟᱹᱭᱡᱟᱹ ᱠᱟᱹᱯᱷᱟᱹᱨᱤ ᱠᱚ ᱵᱷᱟᱜᱮ ᱜᱮ ᱦᱩᱭ ᱟᱠᱟᱱᱟ ᱥᱮ ᱪᱮᱫ? ᱡᱟᱦᱟᱸ ᱥᱳᱥᱟᱞ ᱢᱤᱰᱤᱭᱟ ᱨᱮ ᱵᱷᱤᱰᱤᱭᱳ ᱯᱷᱩᱴᱮᱡᱽ ᱠᱚ ᱦᱮᱡ ᱟᱠᱟᱱᱟ ᱟᱹᱞᱤᱧ ᱴᱷᱮᱱ᱾ ᱦᱮᱸ, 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 ᱦᱩᱭ ᱠᱟᱱᱟ ᱵᱷᱟᱹᱞᱤ ᱜᱮ᱾ ᱟᱫᱚ ᱪᱮᱫ ᱞᱮᱠᱟᱨᱮ ᱪᱤᱠᱟᱹᱭᱮᱱ ᱛᱮ? ᱟᱫᱚ ᱯᱚᱨᱤᱥᱛᱷᱤᱛᱤ ᱚᱱᱟ ᱧᱮᱞᱚᱜ ᱠᱟᱱᱟ ᱡᱮ ᱵᱟᱝᱢᱟ ᱠᱚᱢᱤᱴᱤ ᱚᱲᱟᱜ ᱥᱮᱫ ᱠᱚ ᱤᱫᱤᱭᱮᱫ ᱵᱮᱱᱟ ᱥᱮ ᱠᱚ ᱪᱤᱠᱟᱹᱭᱮᱫ ᱵᱮᱱᱟ, ᱥᱮ ᱚᱠᱟ ᱥᱮᱫ ᱠᱚ ᱤᱫᱤᱭᱮᱫ ᱵᱮᱱᱟ ᱤᱭᱟᱹ ᱞᱟᱹᱜᱤᱫ? ᱦᱮᱸ, ᱠᱚᱢᱤᱴᱤ ᱚᱲᱟᱜ᱾ ᱟᱫᱚ ᱪᱤᱠᱟ ᱠᱮᱫᱟ ᱯᱮ ᱦᱚᱞᱟ? ᱱᱤᱛ ᱫᱚ ᱚᱠᱟᱨᱮ ᱦᱮᱱᱟᱜ ᱵᱮᱱᱟ, ᱚᱲᱟᱜ ᱨᱮ? ᱚᱲᱟᱜ ᱨᱮ ᱦᱮᱱᱟᱜ ᱞᱤᱧᱟ᱾ ᱟᱫᱚ ᱚᱱᱟᱜᱮ ᱟᱫᱚᱞᱤᱧ ᱢᱮᱱᱫᱟ, ᱪᱮᱫ ᱵᱮᱯᱟᱨ ᱠᱟᱱᱟ? ᱚᱠᱟ ᱜᱮ ᱢᱮᱱᱟᱜ ᱠᱚᱣᱟ ᱥᱮ ᱪᱮᱫ, ᱥᱮ ᱠᱚ ᱫᱟᱞ ᱠᱮᱫ ᱥᱮ ᱠᱚ ᱪᱤᱠᱟᱹᱭᱮᱫ ᱠᱚᱣᱟ, ᱦᱤᱢᱟᱝᱥᱩ ᱜᱚᱝᱠᱮ ᱛᱟᱠᱚ ᱦᱮᱨᱟᱥᱢᱮᱱᱴ ᱟᱠᱟᱫ ᱠᱚᱣᱟ ᱠᱚ ᱥᱮ ᱪᱮᱫ? ᱪᱤᱨᱠᱩᱴ ᱠᱚᱠᱚ ᱨᱟᱯᱟᱜᱮᱫ ᱛᱟᱠᱚᱣᱟ᱾ ᱚ, ᱚᱱᱟ ᱫᱚ ᱱᱩᱠᱩ ᱢᱚᱦᱟᱫᱮᱵ ᱢᱟᱱᱰᱤ ᱛᱟᱠᱚ ᱛᱟᱦᱮᱸ ᱠᱟᱱᱟ ᱥᱮ ᱪᱮᱫ? ᱦᱮᱸ, ᱢᱚᱦᱟᱫᱮᱵ ᱮ ᱛᱟᱦᱮᱸ ᱠᱟᱱᱟ᱾ ᱟᱨ ᱪᱮᱫ ᱪᱤᱠᱟᱹ ᱟᱠᱟᱱ ᱛᱮ ᱵᱤᱥᱚᱭᱴᱟᱜ? ᱵᱤᱥᱚᱭ ᱫᱚ ᱦᱩᱭᱩᱜ ᱠᱟᱱᱟ, ᱪᱤᱨᱠᱩᱴ ᱵᱤᱞᱟᱹᱣ ᱦᱩᱭᱩᱜ ᱠᱟᱱ ᱛᱟᱦᱮᱱᱟ᱾ ᱟᱪᱪᱷᱟ᱾ ᱟᱫᱚ ᱪᱤᱨᱠᱩᱴ ᱵᱤᱞᱟᱹᱣ ᱡᱚᱠᱷᱟᱡ ᱚᱸᱰᱮ, ᱱᱚᱰᱮ ᱪᱳᱢᱟᱛᱷᱟ ᱨᱮ, ᱥᱤᱫᱩ ᱢᱩᱨᱢᱩᱣᱟᱜ ᱚᱸᱰᱮ ᱪᱳᱢᱟᱛᱷᱟ ᱨᱮ, ᱚᱸᱰᱮ ᱥᱟᱸᱜᱮ ᱦᱚᱲ ᱠᱚ ᱛᱟᱦᱮᱸᱭᱮᱱᱟ᱾ ᱵᱩᱨᱩᱰᱤ ᱢᱳᱲ᱾ ᱯᱩᱱ ᱦᱚᱲ ᱜᱟᱱ ᱞᱮ ᱪᱟᱞᱟᱣ ᱮᱱᱟ ᱦᱟᱸᱰᱮ ᱵᱩᱨᱩᱰᱤ᱾ ᱟᱪᱪᱷᱟ᱾ ᱵᱩᱨᱩᱰᱤ ᱨᱮ ᱟᱞᱮ ᱪᱤᱨᱠᱩᱴ ᱦᱟᱹᱴᱤᱧ ᱚᱠᱛᱚ ᱚᱸᱰᱮ ᱢᱤᱫ ᱡᱟᱭᱜᱟ ᱨᱮᱫᱚ ᱯᱮ ᱦᱚᱲ ᱞᱮ ᱛᱟᱦᱮᱸᱭᱮᱱᱟ᱾ ᱤᱧ ᱛᱟᱦᱮᱸᱭᱮᱱᱟ ᱟᱨ ᱵᱟᱨᱭᱟ ᱡᱩᱱᱤᱭᱟᱨ ᱧᱚᱜ ᱠᱤᱱ ᱛᱟᱦᱮᱸ ᱠᱟᱱᱟ᱾ ᱟᱨ ᱵᱟᱨ ᱦᱚᱲ ᱫᱚ ᱦᱟᱱᱛᱮ ᱞᱟᱦᱟ ᱥᱮᱫ ᱠᱤᱱ ᱦᱮᱞᱟᱣ ᱮᱱᱟ᱾ ᱟᱪᱪᱷᱟ᱾ ᱮᱨᱯᱚᱨ ᱚᱸᱰᱮ ᱠᱷᱚᱱᱟᱜ ᱵᱤᱞᱟᱹᱣ ᱵᱤᱞᱟᱹᱣ ᱛᱮ ᱡᱚᱠᱷᱚᱡ ᱦᱟᱸᱜ ᱵᱤᱞᱟᱹᱣ ᱠᱟᱱᱟ, ᱚᱱᱟ ᱟᱥᱯᱟᱥ ᱨᱮ ᱠᱚᱢᱤᱴᱤ ᱠᱚ ᱵᱩᱡᱽ ᱟᱠᱟᱫᱼᱟ᱾ ᱢᱤᱫᱴᱟᱝ ᱠᱚᱢᱤᱴᱤ ᱠᱷᱚᱱᱟᱜ ᱯᱮ ᱦᱮᱡ ᱮᱱᱟ ᱡᱟᱹᱱᱤᱡ, ᱟᱫᱚ ᱥᱚᱢᱵᱷᱚᱵᱚᱛᱚ ᱠᱚᱢᱤᱴᱤ ᱦᱚᱲ ᱠᱟᱱ ᱜᱮᱭᱟᱭ, ᱛᱟᱭᱚᱢ ᱛᱮ ᱵᱩᱡᱽ ᱮᱱᱟ᱾ ᱦᱮᱡ ᱮᱱᱟ ᱟᱨᱮ ᱱᱟᱢᱵᱟᱨ ᱮ ᱠᱚᱭ ᱠᱤᱫᱤᱧᱟ, ᱢᱳᱵᱟᱭᱤᱞ ᱱᱟᱢᱵᱟᱨ᱾ ᱟᱫᱚ ᱴᱷᱤᱠ ᱜᱮᱭᱟ, ᱮᱢ ᱦᱩᱭᱱᱟ᱾ ᱟᱫᱚᱭ ᱢᱮᱱᱫᱟ, "ᱴᱷᱤᱠ ᱟᱪᱷᱮ, ᱟᱢ ᱥᱟᱞᱟᱜ ᱦᱟᱸᱜ ᱜᱟᱞᱢᱟᱨᱟᱣ ᱦᱩᱭᱩᱜᱼᱟ, ᱚᱱᱟ ᱪᱤᱨᱠᱩᱴ ᱵᱟᱨᱮᱛᱮ᱾" ᱟᱫᱚ ᱴᱷᱤᱠ ᱜᱮᱭᱟ, ᱨᱚᱯᱚᱲ ᱦᱩᱭᱩᱜᱼᱟ᱾ ᱮᱨᱯᱚᱨ ᱠᱤᱪᱷᱩ ᱠᱷᱚᱱ ᱯᱚᱨ ᱩᱱᱤ ᱡᱟᱹᱱᱤᱡ ᱠᱚᱢᱤᱴᱤᱭ ᱞᱟᱹᱭᱟᱫ ᱠᱚᱣᱟ, ᱟᱨ ᱠᱚᱢᱤᱴᱤ ᱚᱱᱛᱮ ᱠᱷᱚᱱᱟᱜ ᱮᱞᱟᱣᱩᱱᱥ ᱦᱮᱡ ᱮᱱᱟ ᱡᱮ ᱱᱩᱠᱩ ᱢᱟᱹᱡᱷᱤ ᱵᱚᱫᱚᱞ ᱟᱹᱛᱩ ᱵᱟᱧᱪᱟᱣ ᱡᱟᱦᱟᱸᱭ ᱠᱚ ᱪᱤᱨᱠᱩᱴ ᱠᱚ ᱦᱟᱹᱴᱤᱧᱟ, ᱱᱩᱠᱩ ᱥᱟᱵ ᱠᱚᱯᱮ᱾ ᱱᱚᱜᱼᱚ ᱱᱚᱝᱠᱟ ᱯᱩᱨᱟᱹ ᱮᱞᱟᱣᱩᱱᱥ ᱠᱟᱫᱟ ᱠᱚ᱾ ᱟᱪᱪᱷᱟ, ᱠᱚᱢᱤᱴᱤ ᱠᱷᱚᱡ ᱠᱚ ᱮᱞᱟᱣᱩᱱᱥ ᱠᱟᱫᱟ ᱚᱱᱟ ᱫᱚ ᱢᱟᱭᱤᱠ ᱨᱮ? ᱦᱮᱸ? ᱠᱚᱢᱤᱴᱤ ᱠᱷᱚᱡ ᱠᱚ ᱮᱞᱟᱣᱩᱱᱥ ᱠᱟᱫᱟ ᱢᱟᱭᱤᱠ ᱨᱮ, ᱦᱳᱭ᱾ ᱦᱳᱭ, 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 ᱦᱳᱭ᱾ ᱟᱪᱪᱷᱟ, ᱛᱟᱯᱚᱨᱮ? ᱛᱟᱯᱚᱨ ᱱᱚᱣᱟ ᱠᱚ ᱮᱞᱟᱣᱩᱱᱥ ᱠᱮᱫᱟ, ᱛᱟᱦᱞᱮ ᱟᱠᱚᱨᱮᱱ ᱠᱚᱨᱢᱤ ᱡᱟᱦᱟᱸᱭ ᱠᱚ ᱵᱷᱚᱞᱮᱱᱴᱤᱭᱟᱨ ᱠᱚ, ᱩᱱᱠᱩ ᱠᱤᱪᱷᱩ ᱠᱷᱚᱱ ᱯᱚᱨ ᱟᱨᱚ ᱠᱚ ᱪᱟᱞᱟᱣ ᱮᱱᱟ᱾ ᱪᱤᱨᱠᱩᱴ ᱦᱟᱹᱴᱤᱧ ᱦᱩᱭᱩᱜ ᱠᱟᱱ ᱛᱟᱦᱮᱱ ᱜᱮ᱾ ᱦᱮᱞᱟᱣ ᱮᱱᱟ ᱠᱚ ᱟᱨ ᱠᱚ ᱤᱧ ᱠᱚ ᱧᱟᱢ ᱠᱤᱫᱤᱧᱟ᱾ ᱟᱫᱚ ᱚᱸᱰᱮ ᱜᱮ ᱡᱚᱠᱷᱚᱱ ᱢᱚᱦᱟᱫᱮᱵ ᱮ ᱛᱟᱦᱮᱸ ᱠᱟᱱᱟ ᱦᱮᱞᱟᱣ, ᱩᱱᱤ ᱛᱩᱨᱟᱹᱛ ᱩᱱᱤ ᱢᱟᱭ ᱧᱮᱞ ᱠᱤᱫᱤᱧᱟᱭ ᱮᱠᱫᱚᱢ᱾ ᱱᱩᱭ ᱠᱟᱱᱟᱭ᱾ ᱦᱮᱸ, ᱟᱫᱚᱭ ᱞᱟᱹᱭ ᱟᱠᱚ ᱠᱟᱱᱟ, ᱱᱩᱭ ᱜᱮ ᱥᱳᱥᱟᱞ ᱢᱤᱰᱤᱭᱟ ᱨᱮ ᱩᱠᱟᱹᱭᱟ᱾ ᱦᱮᱸ, ᱟᱫᱚ ᱥᱟᱶᱛᱟ ᱥᱚᱢᱟᱡᱽ ᱠᱚ ᱵᱟᱹᱲᱤᱡ ᱪᱟᱵᱟ ᱠᱮᱫᱟ᱾ ᱟᱫᱚ ᱛᱩᱨᱟᱹᱛ ᱵᱟᱨ ᱯᱮ ᱦᱚᱲ ᱛᱚ ᱛᱤ ᱨᱮᱠᱚ ᱥᱟᱵ ᱠᱤᱫᱤᱧ ᱛᱮ ᱮᱠᱮᱵᱟᱨᱮ ᱟᱠᱚᱣᱟᱜ ᱨᱩᱢ ᱠᱚ ᱟᱹᱜᱩ ᱠᱤᱫᱤᱧᱟ, ᱱᱚᱣᱟ ᱠᱚᱢᱤᱴᱤ ᱚᱯᱷᱤᱥ᱾ ᱟᱫᱚ ᱠᱚᱢᱤᱴᱤ ᱚᱯᱷᱤᱥ ᱠᱚ ᱟᱹᱜᱩ ᱠᱤᱫᱤᱧ ᱛᱮ ᱵᱚᱦᱩ ᱠᱤᱪᱷᱩ ᱠᱚ ᱨᱚᱲ ᱮᱫᱟ᱾ ᱦᱮᱸ, ᱥᱚᱢᱟᱡᱽ ᱯᱮ ᱵᱟᱹᱲᱤᱡ ᱮᱫᱟ, ᱤᱭᱟᱹᱭ ᱫᱟ ᱯᱮ᱾ ᱱᱚᱝᱠᱟ ᱠᱟᱛᱮ ᱠᱚᱢᱤᱴᱤ ᱚᱯᱷᱤᱥ ᱨᱮ ᱠᱚ ᱫᱩᱲᱩᱵ ᱠᱤᱫᱤᱧᱟ᱾ ᱟᱫᱚ ᱚᱸᱰᱮ ᱜᱮ ᱫᱟᱜ ᱠᱚ ᱮᱢᱟᱫᱤᱧᱟ, ᱢᱮᱱᱫᱟᱭ, "ᱧᱩᱭ ᱞᱮᱢ, ᱱᱚᱣᱟ ᱨᱮᱱᱟᱜ ᱡᱚᱵᱟᱵ ᱫᱤᱦᱤ ᱞᱟᱜᱟᱣ ᱢᱮᱭᱟ᱾" ᱧᱩ ᱠᱤᱫᱟᱹᱧ᱾ ᱟᱫᱚ ᱵᱚᱦᱩ ᱠᱤᱪᱷᱩ ᱠᱚ ᱦᱩᱠᱟᱹᱭᱮᱫᱟ, ᱟᱠᱷᱟᱲᱮ ᱦᱚᱲ ᱢᱮᱱᱟᱜ ᱠᱚᱣᱟ, ᱯᱟᱛᱲᱟ ᱴᱟᱺᱰᱤ ᱦᱚᱲ ᱠᱚ ᱠᱚᱭᱚᱜ ᱠᱟᱱᱟ᱾ ᱦᱮᱸ, ᱦᱮᱸ, ᱚᱱᱟ ᱢᱟ ᱦᱮᱸ ᱜᱮ᱾ ᱢᱮᱱᱫᱟ, ᱱᱚᱝᱠᱟ ᱫᱚ ᱦᱩᱠᱟᱹ ᱠᱟᱛᱮ ᱫᱚ ᱟᱨ ᱤᱧ ᱫᱚ ᱵᱟᱹᱧ ᱞᱟᱹᱭ ᱫᱟᱲᱮᱭᱟᱜᱼᱟ ᱥᱮ, ᱟᱯᱮ ᱯᱮ ᱦᱩᱠᱟᱹᱭᱟ, ᱤᱧ ᱫᱚ ᱮᱥᱠᱟᱨ ᱢᱤᱱᱟᱹᱧᱟ, ᱟᱯᱮ ᱥᱟᱸᱜᱮ ᱦᱚᱲ ᱢᱮᱱᱟᱜ ᱯᱮᱭᱟ᱾ ᱟᱯᱮ ᱯᱮᱭᱟᱨ ᱥᱮ ᱤᱧ ᱠᱩᱞᱤᱧ ᱯᱮ, ᱤᱧ ᱚᱱᱟᱧ ᱠᱩᱥᱤᱭᱟᱜ ᱠᱟᱱᱟᱧ, ᱡᱟᱦᱟᱸ ᱛᱤᱱᱟᱹᱜ ᱤᱧ ᱠᱩᱥᱤᱭᱟᱜᱼᱟ, ᱵᱟᱰᱟᱭᱟᱹᱧ, ᱚᱱᱟ ᱟᱯᱮᱧ ᱞᱟᱹᱭ ᱟᱯᱮᱭᱟ᱾ ᱱᱩᱠᱩ ᱠᱤᱱᱛᱩ ᱵᱟᱠᱚ ᱟᱸᱡᱚᱢᱟ, ᱟᱹᱰᱤ ᱠᱚ ᱫᱟᱨᱟᱣ ᱨᱮᱱᱟᱜ ᱠᱚ ᱪᱮᱥᱴᱟᱭᱮᱫᱟ᱾ ᱞᱮᱠᱤᱱ ᱛᱟᱭᱚᱢ ᱛᱮ ᱮᱥᱯᱤ ᱠᱮᱫ ᱠᱚᱣᱟ, ᱱᱚᱝᱠᱟ ᱜᱮ ᱡᱩᱫᱤ ᱟᱯᱮ ᱯᱮ ᱜᱩᱞᱤᱧᱟ, ᱤᱧ ᱛᱚ ᱚᱱᱟ ᱡᱚᱵᱟᱵ ᱵᱟᱹᱧ ᱮᱢ ᱫᱟᱲᱮᱭᱟᱜᱼᱟ᱾ ᱤᱧ ᱡᱟᱦᱟᱸᱧ ᱵᱩᱡᱽ ᱠᱟᱜᱼᱟ ᱥᱮᱧ ᱟᱹᱭᱠᱟᱹᱣ ᱟᱠᱟᱫᱼᱟ, ᱤᱧ ᱠᱩᱥᱤᱧ ᱵᱩᱡᱽ ᱠᱟᱫᱟ, ᱢᱮᱱᱠᱷᱟᱱ ᱟᱯᱮ ᱥᱟᱱᱟᱢ ᱦᱚᱲ ᱡᱩᱫᱤ ᱵᱟᱹᱲᱤᱡ ᱯᱮ ᱵᱩᱡᱷᱟᱹᱣᱟ, ᱪᱮᱫ ᱠᱟᱱᱟ ᱚᱱᱟ ᱞᱟᱹᱭᱟᱹᱧ ᱯᱮ, ᱚᱱᱟ ᱵᱩᱡᱷᱟᱹᱣᱟᱹᱧ ᱯᱮ᱾ ᱟᱯᱮᱭᱟᱜ ᱡᱩᱫᱤ ᱵᱮᱥ ᱰᱟᱦᱟᱨᱟ, ᱟᱯᱮ ᱥᱮᱫ ᱜᱤᱧ ᱜᱚᱲᱚᱜᱼᱟ, ᱠᱟᱨᱚᱱ ᱤᱧ ᱫᱚ ᱥᱚᱢᱟᱡᱽ ᱱᱤᱛᱚᱜ ᱜᱩᱡᱩᱜ ᱠᱟᱱᱟ, ᱱᱚᱣᱟ ᱚᱠᱛᱚ ᱨᱮ ᱟᱵᱚ ᱥᱚᱢᱟᱡᱽ ᱵᱟᱧᱪᱟᱣ ᱞᱟᱹᱜᱤᱫ ᱡᱟᱦᱟᱸᱭᱮ ᱜᱚᱲᱚᱜᱼᱟ, ᱩᱱᱤᱜᱤᱧ ᱜᱚᱲᱚᱣᱟᱭᱟ᱾ ᱮᱨᱯᱚᱨ ᱛᱟᱦᱞᱮ ᱦᱩᱠᱟᱹ ᱦᱩᱠᱤ ᱠᱟᱛᱮ ᱦᱩᱭᱱᱟ, ᱟᱫᱚ ᱠᱟᱛᱷᱟ ᱨᱤᱧ ᱰᱟᱹᱵᱽᱲᱩᱡ ᱠᱮᱫ ᱠᱚᱣᱟ᱾ ᱛᱟᱭᱚᱢ ᱚᱱᱟ ᱢᱟᱹᱡᱷᱤ ᱵᱚᱫᱚᱞ ᱨᱮᱱᱟᱜ ᱠᱟᱛᱷᱟ ᱠᱚ ᱞᱟᱹᱭᱫᱟ ᱪᱮᱫᱟᱜ? ᱟᱨ ᱤᱧ ᱫᱚ ᱢᱟᱹᱡᱷᱤ ᱵᱚᱫᱚᱞ ᱜᱮᱯᱮ ᱧᱮᱞ ᱠᱮᱜᱼᱟ, ᱟᱹᱛᱩ ᱵᱟᱧᱪᱟᱣ ᱧᱮᱞ ᱯᱮ᱾ ᱱᱚᱣᱟ ᱫᱚ ᱵᱟᱯᱮ ᱧᱮᱞᱟ, ᱥᱩᱫᱷᱩ ᱢᱟᱹᱡᱷᱤ ᱵᱚᱫᱚᱞᱮᱢ ᱧᱮᱞ ᱠᱮᱫᱟ᱾ ᱛᱟᱭᱚᱢ ᱠᱷᱚᱱ ᱫᱚ ᱦᱮᱸ ᱢᱟ ᱞᱟᱹᱭ ᱢᱮ᱾ ᱟᱫᱚ ᱤᱧ ᱫᱚ ᱯᱩᱨᱟᱹ ᱠᱚ ᱵᱷᱤᱰᱤᱭᱳᱧ ᱠᱟᱱᱟ, ᱤᱧ ᱫᱚ ᱵᱟᱠᱚ ᱵᱷᱤᱰᱤᱭᱳ ᱦᱚᱪᱚᱧ ᱠᱟᱱᱟ᱾ ᱟᱫᱚᱧ ᱢᱮᱱᱫᱟ, ᱴᱷᱤᱠ ᱟᱪᱷᱮ, ᱤᱧ ᱞᱟᱹᱭᱟᱹᱧ, ᱛᱚ ᱟᱞᱚᱯᱮ ᱦᱩᱠᱟᱹᱣᱤᱧᱟ, ᱤᱧᱟᱹᱜ ᱠᱟᱛᱷᱟ ᱞᱟᱦᱟᱛᱮ ᱢᱟᱲᱟᱝ ᱟᱸᱡᱚᱢ ᱯᱮ᱾ ᱢᱟᱭᱤᱠ ᱨᱤᱧ ᱨᱚᱲᱟ, ᱢᱟᱭᱤᱠ ᱨᱤᱧ ᱨᱚᱲᱟ, 8-10 ᱡᱚᱱ ᱦᱚᱲ ᱠᱚ ᱟᱸᱡᱚᱢ ᱢᱟ, ᱩᱱᱠᱩ ᱠᱚ ᱵᱤᱪᱟᱹᱨᱟ᱾ ᱦᱳᱭ, ᱦᱳᱭ᱾ ᱞᱮᱠᱤᱱ ᱤᱧ ᱢᱟᱭᱤᱠ ᱵᱟᱠᱚ ᱮᱢᱟᱫᱤᱧᱟ᱾ ᱟᱫᱚ ᱚᱸᱰᱮ ᱠᱷᱚᱱᱟᱜ ᱜᱮ ᱤᱧ ᱦᱚᱸ ᱯᱩᱨᱟᱹᱧ ᱜᱟᱨᱡᱟᱣ ᱛᱤᱧ ᱨᱚᱲ ᱠᱮᱫ ᱛᱮ, ᱚᱱᱟ ᱨᱮᱱᱟᱜ ᱤᱧ ᱨᱚᱲ ᱠᱮᱫᱟ, ᱚᱱᱟ ᱨᱮᱱᱟᱜ ᱮᱞᱤᱜᱮᱥᱚᱱ ᱠᱚ᱾ ᱟᱫᱚ ᱡᱟᱦᱟᱸᱭ ᱚᱸᱰᱮ ᱥᱟᱸᱜᱮ ᱛᱮ ᱥᱟᱸᱜᱮ ᱦᱚᱲ ᱪᱟᱹᱠᱨᱤ ᱡᱤᱵᱤ ᱦᱚᱲ ᱠᱚ ᱛᱟᱦᱮᱸ ᱠᱟᱱᱟ, ᱩᱱᱠᱩ ᱠᱚ ᱤᱧᱟᱹᱜ ᱠᱟᱛᱷᱟ ᱨᱮᱠᱚ ᱡᱚᱠᱷᱚᱱ ᱠᱚ ᱮᱥᱮᱫᱚᱜ ᱠᱟᱱᱟ, ᱩᱱᱠᱩ ᱫᱚ ᱥᱚᱸᱜᱮ ᱥᱚᱝ ᱵᱮᱨᱮᱫᱚᱜ ᱠᱟᱱᱟ ᱠᱚ, ᱚᱸᱰᱮ ᱠᱷᱚᱱᱟᱜ ᱵᱮᱨᱮᱫᱚᱜ ᱠᱟᱱᱟ, ᱤᱧ ᱠᱚ ᱫᱩᱲᱩᱵ ᱟᱠᱟᱫᱤᱧᱟ᱾ ᱵᱟᱨ ᱯᱮ ᱦᱚᱲ ᱫᱩᱲᱩᱵ ᱢᱮᱱᱟᱜ ᱠᱚᱣᱟ ᱟᱨ ᱛᱤᱸᱜᱩ ᱢᱮᱱᱟᱜ ᱠᱚᱣᱟ᱾ ᱤᱧ ᱡᱟᱦᱟᱸ ᱠᱚ ᱡᱚᱵᱟᱵ ᱠᱚ ᱠᱩᱞᱤᱧ ᱠᱟᱱᱟ, ᱡᱚᱵᱟᱵ ᱤᱧ ᱮᱢᱟᱭ ᱠᱟᱱᱟ, ᱵᱟᱭ ᱥᱚᱢᱵᱷᱚᱵ ᱮᱫᱟ, ᱩᱱ ᱫᱚ ᱟᱨᱚᱭ ᱫᱟᱹᱲ ᱮᱫᱟ᱾ ᱟᱪᱪᱷᱟ᱾ ᱟᱪᱪᱷᱟ, ᱢᱟᱹᱡᱷᱤ ᱵᱚᱫᱚᱞ ᱨᱮᱱᱟᱜ ᱠᱟᱨᱚᱱ ᱤᱧ ᱴᱷᱮᱱ ᱠᱟᱱᱟ, ᱢᱟᱹᱡᱷᱤ ᱵᱚᱫᱚᱞ ᱨᱮᱱᱟᱜ ᱪᱤᱱᱛᱟᱹ ᱫᱷᱟᱨᱟ ᱨᱮᱱᱟᱜ ᱠᱟᱨᱚᱱ ᱠᱟᱱᱟ᱾ ᱛᱮᱦᱮᱧ ᱟᱵᱚᱨᱮᱱ ᱢᱟᱹᱡᱷᱤ ᱦᱟᱲᱟᱢ ᱱᱤᱛ ᱦᱟᱹᱵᱤᱡ ᱠᱩᱲᱵᱤ ᱠᱚ ᱟᱹᱫᱤᱵᱟᱹᱥᱤ ᱞᱟᱹᱜᱤᱫ ᱱᱚᱣᱟ ᱟᱹᱛᱩ ᱟᱹᱛᱩ ᱨᱮ ᱢᱟᱹᱡᱷᱤ ᱦᱟᱲᱟᱢ ᱦᱚᱛᱮᱡ ᱛᱮ ᱵᱟᱠᱚ ᱵᱤᱪᱟᱹᱨᱮᱫ᱾ ᱛᱮᱦᱮᱧ ᱫᱷᱚᱨᱚᱢ ᱨᱮᱱᱟᱜ ᱵᱤᱪᱟᱹᱨ ᱵᱟᱹᱱᱩᱜᱼᱟ᱾ ᱟᱵᱚ ᱥᱟᱱᱛᱟᱲᱤ ᱯᱟᱹᱨᱥᱤ ᱟᱵᱚ ᱱᱚᱣᱟ ᱠᱮᱡᱤ ᱠᱷᱚᱱᱟᱜ ᱯᱤᱡᱤ ᱦᱟᱹᱵᱤᱡ ᱚᱞ ᱯᱟᱲᱦᱟᱣ ᱞᱟᱹᱜᱤᱫ ᱵᱟᱹᱱᱩᱜᱼᱟ᱾ ᱱᱚᱝᱠᱟ ᱡᱚᱠᱷᱚᱱ ᱜᱮ ᱱᱚᱝᱠᱟᱧ ᱮᱥᱮᱫ, ᱚᱱᱟ ᱢᱟ ᱥᱟᱹᱨᱤ ᱠᱟᱛᱷᱟ ᱠᱟᱱ ᱜᱮᱭᱟ᱾ ᱱᱚᱣᱟ ᱠᱚ ᱤᱫᱤ ᱠᱟᱛᱮ ᱟᱵᱚᱨᱮᱱ ᱢᱟᱹᱡᱷᱤ ᱦᱟᱲᱟᱢ ᱞᱟᱹᱭ ᱫᱚᱨᱠᱟᱨ ᱠᱟᱱᱟ ᱥᱮ ᱵᱟᱝ? ᱟᱵᱚ ᱢᱤᱫᱴᱟᱝ ᱡᱮᱞᱟ ᱨᱮ ᱡᱩᱫᱤ 100 ᱟᱹᱛᱩ ᱵᱚᱱ ᱥᱟᱵᱟ, ᱚᱸᱰᱮ ᱢᱤᱢᱤᱫᱴᱤᱡ ᱢᱟᱹᱡᱷᱤ ᱦᱟᱲᱟᱢ 100 ᱢᱟᱹᱡᱷᱤ ᱦᱟᱲᱟᱢ ᱠᱚ ᱦᱩᱭᱩᱜᱼᱟ, ᱛᱟᱦᱞᱮ 100ᱴᱤ ᱟᱹᱛᱩ ᱨᱮ 1000 ᱠᱟᱛᱮ ᱡᱩᱫᱤ 1 ᱞᱟᱠᱷ ᱰᱤᱮᱢ ᱚᱯᱷᱤᱥ ᱨᱮᱵᱚᱱ ᱡᱟᱣᱨᱟᱜᱼᱟ ᱟᱨ ᱟᱵᱚ ᱵᱚᱱ ᱞᱟᱹᱭᱟ ᱡᱮ ᱟᱵᱚ ᱠᱷᱚᱱ ᱠᱮᱡᱤ ᱠᱷᱚᱱᱟᱜ ᱯᱤᱡᱤ ᱦᱟᱹᱵᱤᱡ ᱥᱟᱱᱛᱟᱲᱤ ᱯᱟᱹᱨᱥᱤ ᱛᱮ ᱚᱞ ᱯᱟᱲᱦᱟᱣ ᱪᱟᱹᱞᱩᱜ ᱢᱟ, ᱟᱵᱚᱣᱟᱜ ᱥᱚᱢᱵᱷᱚᱵᱚᱜᱼᱟ ᱥᱮ ᱵᱟᱝ ᱥᱚᱢᱵᱷᱚᱵᱚᱜᱼᱟ? ᱦᱳᱭ᱾ ᱞᱮᱠᱤᱱ ᱛᱮᱦᱮᱧ ᱦᱟᱹᱵᱤᱡ ᱱᱩᱠᱩ ᱢᱟᱹᱡᱷᱤ ᱦᱟᱲᱟᱢ ᱵᱟᱠᱚ ᱵᱤᱪᱟᱹᱨ ᱟᱠᱟᱫ᱾ ᱛᱟᱦᱞᱮ ᱱᱚᱝᱠᱟᱱ ᱢᱟᱹᱡᱷᱤ ᱦᱟᱲᱟᱢ ᱛᱮᱦᱮᱧ ᱟᱵᱚ ᱵᱚᱫᱚᱞᱚᱜ ᱫᱚᱨᱠᱟᱨ ᱠᱟᱱᱟ ᱥᱮ ᱵᱟᱝ? ᱪᱤᱱᱛᱟᱹ ᱫᱷᱟᱨᱟ ᱵᱚᱫᱚᱞ ᱛᱟᱭ ᱦᱩᱭᱩᱜᱼᱟ, ᱵᱟᱝᱠᱷᱟᱱ ᱫᱚ ᱩᱱᱤ ᱵᱟᱭ ᱠᱟᱹᱢᱤ ᱫᱟᱲᱮᱭᱟᱜ ᱠᱷᱟᱱ ᱯᱩᱨᱟᱹ ᱦᱚᱲ ᱜᱮ ᱵᱚᱫᱚᱞᱚᱜ ᱦᱩᱭᱩᱜᱼᱟ᱾ ᱠᱟᱨᱚᱱ ᱢᱤᱫᱴᱟᱝ ᱜᱚᱫᱤ ᱠᱟᱱᱟ, ᱱᱚᱝᱠᱟ ᱯᱩᱨᱟᱹ ᱞᱤᱧ ᱮᱥᱮᱫ ᱠᱮᱫ ᱠᱚᱣᱟ, ᱮᱠᱫᱚᱢ ᱩᱱᱠᱩ ᱛᱷᱚᱜᱚ ᱵᱚᱜᱚᱭᱮᱱᱟ ᱠᱚ᱾ ᱟᱹᱰᱤ ᱠᱤᱪᱷᱩ ᱠᱚ ᱞᱟᱹᱭ ᱠᱮᱫᱟ, ᱫᱟᱞᱮ ᱢᱟ, ᱛᱚᱞᱮ ᱢᱟ, ᱯᱩᱞᱤᱥ ᱯᱩᱥᱤ ᱢᱟ᱾ ᱩᱱᱫᱚ ᱡᱚᱠᱷᱚᱱ ᱡᱚᱵᱟᱵ ᱨᱮᱱᱟᱜ ᱮᱱᱥᱟᱨ ᱵᱟᱠᱚ ᱮᱢ ᱫᱟᱲᱮᱭᱟᱫᱟ, ᱵᱟᱹᱭ ᱵᱟᱹᱭ ᱩᱱᱠᱩ ᱠᱚ ᱛᱷᱤᱨᱚᱜ ᱠᱟᱱᱟ᱾ ᱢᱟᱱᱮ ᱡᱟᱦᱟᱸᱭ ᱜᱮ ᱡᱚᱵᱟᱵ ᱵᱟᱭ ᱮᱢ ᱫᱟᱲᱮᱭᱟᱜ ᱠᱟᱱᱟ, ᱩᱱᱤ ᱜᱮ ᱦᱚᱲ ᱛᱟᱞᱟ ᱨᱮ ᱫᱟᱱᱟᱝᱚᱜ ᱠᱟᱱᱟ, ᱟᱨᱚ ᱡᱟᱦᱟᱱᱟᱜ ᱫᱤᱥᱟᱹᱭᱮᱫᱟ, ᱟᱨᱚᱭ ᱦᱤᱡᱩᱜ ᱠᱟᱱᱟ᱾ ᱟᱨᱚ ᱦᱤᱡᱩᱜ ᱠᱟᱱᱟ, ᱦᱳᱭ, ᱦᱳᱭ, ᱦᱳᱭ᱾ ᱦᱮᱸ, ᱱᱚᱝᱠᱟ ᱠᱟᱛᱮ ᱟᱹᱰᱤ ᱠᱤᱪᱷᱩ ᱴᱚᱠ ᱡᱷᱚᱠ ᱦᱩᱭᱱᱟ, ᱞᱮᱠᱤᱱ ᱩᱱᱠᱩ ᱵᱟᱠᱚ ᱥᱚᱢᱵᱷᱚᱵ ᱫᱟᱲᱮᱭᱟᱫᱟ, ᱢᱩᱪᱟᱹᱫ ᱨᱮ ᱟᱲᱟᱜ ᱛᱮᱠᱚ ᱵᱟᱫᱽᱫᱷᱚ᱾ ᱡᱟᱦᱟᱸ ᱫᱚ ᱢᱤᱫᱴᱟᱝ ᱢᱟᱨᱟᱝ ᱵᱩᱫᱽᱫᱷᱤᱡᱤᱵᱤ ᱜᱮ ᱧᱮᱞᱚᱜ ᱠᱟᱱᱟ, ᱟᱪᱪᱷᱟ, ᱮᱠᱫᱚᱢ ᱜᱟᱱᱚᱜ ᱜᱮ ᱢᱟᱨᱟᱝ ᱥᱟᱨᱵᱷᱤᱥ ᱦᱚᱲ ᱠᱟᱱᱟᱭ, ᱞᱮᱠᱤᱱ ᱩᱱᱤ ᱞᱟᱹᱭ ᱠᱮᱜᱼᱟ ᱡᱮ ᱫᱷᱚᱨᱚᱢ ᱨᱮᱱᱟᱜ ᱠᱟᱛᱷᱟ ᱯᱮ ᱞᱟᱹᱭᱮᱜᱼᱟ, ᱢᱩᱸᱰᱟᱹ ᱠᱚᱣᱟᱜ ᱫᱷᱚᱨᱚᱢ, ᱱᱚᱣᱟ ᱫᱷᱚᱨᱚᱢ, ᱦᱟᱱᱟ ᱫᱷᱚᱨᱚᱢ, ᱟᱫᱚ ᱤᱧ ᱫᱚ ᱡᱟᱦᱟᱸ ᱫᱷᱚᱨᱚᱢ ᱜᱮ, ᱟᱵᱚ ᱯᱨᱚᱠᱨᱤᱛᱤ ᱯᱩᱡᱟᱹ ᱠᱟᱱᱟ ᱵᱚᱱ, ᱟᱵᱚ ᱫᱷᱚᱨᱚᱢ ᱠᱳᱰ ᱵᱚᱱ ᱧᱟᱢ ᱞᱮᱠᱷᱟᱱ ᱜᱮ᱾ ᱦᱳᱭ᱾ ᱟᱫᱚᱧ ᱢᱮᱱᱫᱟ, ᱩᱱᱤ ᱢᱟ ᱢᱮᱱᱫᱟ ᱥᱟᱹᱨᱤ ᱥᱟᱨᱱᱟ ᱟᱵᱚ ᱵᱤᱞ ᱯᱟᱥ ᱠᱟᱱ ᱛᱟᱵᱚᱱᱟ᱾ ᱥᱟᱱᱛᱟᱲ ᱠᱚ ᱞᱟᱹᱭ ᱥᱟᱹᱨᱤ ᱫᱷᱚᱨᱚᱢ, ᱟᱨ ᱟᱯᱮ ᱥᱟᱨᱱᱟ ᱫᱷᱚᱨᱚᱢ ᱯᱨᱚᱪᱟᱨ ᱮᱫᱟ᱾ ᱟᱫᱚᱧ ᱢᱮᱱᱫᱟ, ᱯᱟᱥ ᱠᱮᱫᱟᱭ ᱢᱚᱢᱚᱛᱟ ᱥᱚᱨᱠᱟᱨ, ᱚᱱᱟ ᱫᱚ ᱪᱮᱫ ᱠᱳᱱᱳ ᱞᱟᱵᱷ ᱦᱩᱭ ᱠᱟᱱᱟ? ᱱᱮᱴ ᱫᱚ ᱯᱩᱨᱟᱹ, ᱟᱹᱞᱤᱧ ᱫᱚ ᱯᱩᱨᱟᱹ ᱵᱞᱚᱠ ᱠᱷᱚᱱ ᱛᱤᱱᱟᱹᱜ ᱠᱳᱰ ᱠᱚᱞᱚᱢ, ᱛᱤᱱᱟᱹᱜ ᱠᱳᱰ ᱱᱟᱢᱵᱟᱨ, ᱛᱤᱱᱟᱹᱜ ᱵᱟᱭ ᱞᱟᱹᱭ ᱫᱟᱲᱮᱭᱟᱜ ᱠᱟᱱᱟ᱾ ᱪᱮᱠᱟᱛᱮ ᱞᱟᱹᱭᱟ ᱵᱟᱹᱱᱩᱜ ᱜᱮᱭᱟ? ᱵᱟᱭ ᱞᱟᱹᱭ ᱫᱟᱲᱮᱭᱟᱜ ᱠᱟᱱᱟ, ᱛᱷᱤᱨ ᱮᱱᱟᱭ᱾ ᱟᱫᱚᱧ ᱢᱮᱛᱟᱭᱟ, ᱱᱚᱜᱼᱚᱭ ᱜᱚᱢᱠᱮ ᱵᱚᱱ ᱠᱳᱰ ᱵᱚᱱ ᱢᱮᱱ ᱮᱫᱟ, ᱚᱱᱟ ᱞᱮᱠᱟ ᱡᱟᱦᱟᱸᱭ ᱠᱩᱲᱵᱤ ᱠᱚ ᱟᱹᱫᱤᱵᱟᱹᱥᱤ ᱞᱟᱹᱜᱤᱫ ᱛᱮ ᱩᱱᱤ ᱴᱤᱮᱢᱥᱤ ᱥᱚᱨᱠᱟᱨ ᱵᱤᱞ ᱮ ᱯᱟᱥ ᱠᱟᱫᱟ᱾ ᱩᱲᱤᱥᱥᱟ ᱥᱚᱨᱠᱟᱨᱮ ᱯᱟᱥ ᱠᱟᱫᱟᱭ, ᱡᱮᱮᱢ ᱥᱚᱨᱠᱟᱨᱮ ᱯᱟᱥ ᱠᱟᱫᱟᱭ᱾ ᱛᱚ ᱚᱱᱟ ᱢᱮᱱᱛᱮ ᱩᱱᱠᱩ ᱠᱩᱲᱵᱤ ᱠᱚ ᱟᱹᱫᱤᱵᱟᱹᱥᱤᱭᱮᱱᱟ, ᱱᱚᱣᱟ ᱛᱚ ᱟᱨᱚ ᱵᱟᱝ ᱛᱚ᱾ ᱠᱚᱛᱮᱠ ᱦᱚᱲ ᱫᱚᱠᱚ ᱢᱮᱱᱫᱟ ᱡᱮᱮᱢ ᱥᱚᱨᱠᱟᱨ ᱵᱟᱭ, ᱦᱮᱢᱚᱱᱛᱚ ᱥᱚᱨᱮᱱ ᱵᱟᱭ ᱯᱨᱚᱠᱟᱥ ᱠᱟᱫᱟ᱾ ᱱᱤᱭᱟᱹ ᱯᱩᱨᱟᱹ ᱯᱨᱩᱯᱷ ᱢᱮᱱᱟᱜᱼᱟ, ᱤᱧ ᱴᱷᱮᱱ ᱯᱨᱚᱢᱟᱱ ᱢᱮᱱᱟᱜᱼᱟ᱾ ᱵᱮᱯᱷᱟᱞᱛᱩ ᱨᱚᱲ ᱞᱮᱠᱷᱟᱡ ᱫᱚ ᱵᱟᱭ ᱦᱩᱭᱩᱜᱼᱟ ᱥᱮ᱾ ᱛᱟᱦᱞᱮ ᱩᱱᱠᱩ ᱫᱚᱠᱚ ᱠᱟᱹᱰᱩᱢ ᱠᱟᱱᱟ᱾ ᱟᱫᱚᱧ ᱢᱮᱛᱟᱭ ᱠᱟᱱᱟ, ᱱᱚᱣᱟ ᱫᱚ ᱢᱳᱣᱞᱤᱠ ᱚᱫᱷᱤᱠᱟᱨ ᱠᱟᱱᱟ, ᱯᱷᱟᱱᱰᱟᱢᱮᱱᱴᱟᱞ ᱨᱟᱭᱤᱴ ᱨᱮᱱᱟᱜ ᱵᱮᱯᱟᱨ ᱠᱟᱱᱟ᱾ ᱱᱚᱣᱟ ᱫᱚ ᱠᱩᱲᱵᱤ ᱡᱩᱫᱤ ᱟᱹᱫᱤᱵᱟᱹᱥᱤ ᱨᱮᱱᱟᱜ ᱢᱚᱨᱡᱟᱫᱟ ᱠᱚ ᱧᱟᱢᱟ, ᱮᱸᱰᱮᱠᱷᱟᱱ ᱥᱮᱱᱴᱨᱟᱞ ᱯᱟᱨᱞᱟᱢᱮᱱᱴ ᱨᱮ ᱱᱚᱣᱟ ᱯᱷᱚᱭᱥᱞᱟᱜᱼᱟ, ᱱᱚᱰᱮ ᱵᱤᱞ ᱯᱟᱥᱚᱜᱼᱟ᱾ ᱚᱱᱟ ᱞᱮᱠᱟ ᱟᱵᱚ ᱫᱷᱚᱨᱚᱢ ᱠᱳᱰ ᱱᱚᱣᱟ ᱢᱳᱣᱞᱤᱠ ᱚᱫᱷᱤᱠᱟᱨ ᱨᱮᱱᱟᱜ ᱵᱮᱯᱟᱨ ᱠᱟᱱᱟ᱾ ᱛᱮᱦᱮᱧ ᱥᱮᱱᱴᱨᱟᱞ ᱨᱮ ᱯᱟᱨᱞᱟᱢᱮᱱᱴ ᱨᱮ ᱡᱩᱫᱤ ᱵᱤᱞ ᱵᱟᱭ ᱯᱟᱥᱚᱜᱼᱟ, ᱮᱸᱰᱮᱠᱷᱟᱱ ᱚᱱᱟ ᱠᱚᱞᱚᱢ ᱠᱳᱰ ᱵᱟᱭ ᱦᱩᱭᱩᱜᱼᱟ᱾ ᱯᱷᱟᱭᱫᱟ ᱪᱮᱫ ᱜᱮ ᱵᱟᱹᱱᱩᱜ᱾ ᱚᱱᱟ ᱫᱚ ᱯᱚᱥᱛᱟᱣ ᱵᱚᱱ, ᱛᱟᱨᱯᱚᱨ ᱦᱩᱭᱩᱜ ᱵᱟᱝ ᱦᱩᱭᱩᱜ, ᱩᱱᱤ ᱫᱚ ᱵᱤᱞ ᱮ ᱯᱟᱥ ᱠᱟᱫᱟ ᱟᱵᱚ ᱠᱩᱥᱤ ᱞᱮᱠᱟ᱾ ᱛᱟᱦᱞᱮ ᱩᱱᱤ ᱪᱩᱠᱩ ᱠᱩᱠᱩ ᱛᱷᱤᱨ ᱮᱱᱟᱭ, ᱥᱟᱭᱤᱰ ᱮᱱᱟᱭ, ᱵᱟᱭ ᱥᱚᱢᱵᱷᱚᱵ ᱞᱟᱲᱟᱭ ᱮᱫᱟ᱾ ᱟᱫᱚ ᱱᱚᱜᱼᱚ ᱱᱚᱝᱠᱟ ᱟᱹᱰᱤ ᱠᱤᱪᱷᱩ ᱛᱚᱠᱡᱚᱠ ᱦᱩᱭᱱᱟ᱾ ᱱᱩᱠᱩ ᱠᱚ ᱵᱩᱡᱷᱟᱹᱣ ᱫᱟᱲᱮᱭᱟᱫᱟ ᱡᱮ ᱱᱩᱭ ᱡᱟᱵᱚᱱ ᱥᱟᱵ ᱠᱟᱫᱮᱭᱟ, ᱱᱩᱭ ᱵᱟᱵᱚᱱ ᱵᱚᱛᱚᱨ ᱦᱚᱪᱚ ᱠᱮᱭᱟ, ᱟᱨ ᱚᱛᱚᱭᱮᱵ ᱱᱩᱭᱟᱜ ᱠᱟᱛᱷᱟ ᱛᱮ ᱟᱵᱚ ᱢᱟᱱᱮ ᱛᱮᱱ ᱦᱚᱪᱚᱜ ᱜᱮᱭᱟ ᱵᱚᱱ, ᱱᱩᱭ ᱴᱷᱮᱡ ᱫᱚ ᱠᱳᱱᱳ ᱟᱵᱚ ᱫᱚ ᱵᱟᱵᱚᱱ ᱫᱟᱲᱮᱭᱟᱜᱼᱟ᱾ ᱟᱪᱪᱷᱟ, ᱟᱫᱚ ᱠᱤᱪᱷᱩ ᱛᱤᱨᱞᱟᱹ ᱠᱚ ᱛᱟᱦᱮᱸ ᱠᱟᱱᱟ, ᱱᱩᱠᱩ ᱪᱮᱛᱟᱱ ᱨᱮ ᱱᱟᱦᱟᱪᱟᱨ ᱠᱤ ᱟᱵᱮᱱ ᱪᱮᱛᱟᱱ ᱨᱮ ᱫᱟᱞ ᱛᱚᱞ ᱱᱚᱝᱠᱟᱱᱟᱜ ᱠᱚ ᱦᱩᱭ ᱟᱠᱟᱱᱟ ᱥᱮ ᱪᱮᱫ? ᱛᱷᱟᱯᱟ ᱛᱷᱩᱯᱤ? ᱫᱟᱞ ᱛᱚᱞ ᱫᱚ ᱵᱟᱝ ᱦᱩᱭ ᱠᱟᱱᱟ, ᱦᱩᱭ ᱫᱚ ᱫᱟᱞ ᱨᱮᱱᱟᱜ ᱢᱩᱦᱩᱨᱛᱚ ᱯᱩᱨᱟᱹ ᱛᱟᱦᱮᱸ ᱠᱟᱱᱟ, ᱞᱮᱠᱤᱱ ᱟᱹᱞᱤᱧᱟᱜ ᱠᱟᱛᱷᱟ ᱦᱤᱥᱟᱹᱵ ᱛᱮ ᱩᱱᱠᱩ ᱠᱚ ᱵᱚᱛᱚᱨᱮᱱ ᱛᱮ ᱩᱱᱠᱩ ᱫᱟᱞ ᱨᱮᱱᱟᱜ ᱵᱟᱠᱚ ᱥᱚᱢᱵᱷᱚᱵ ᱫᱟᱲᱮᱭᱟᱫᱟ, ᱵᱟᱠᱷᱟᱡ ᱟᱹᱰᱤ ᱡᱳᱨ ᱫᱟᱞ ᱨᱮᱱᱟᱜ ᱠᱚ ᱨᱤᱠᱟᱹ ᱞᱮᱫᱼᱟ᱾ ᱟᱫᱚ ᱱᱚᱣᱟ ᱟᱹᱞᱤᱧ ᱢᱚᱴᱟ ᱢᱚᱴᱟ ᱞᱤᱧ ᱥᱚᱣᱟᱞᱟᱫ ᱠᱚᱛᱮ ᱩᱱᱠᱩ ᱠᱚ ᱵᱩᱡᱷᱟᱹᱣ ᱠᱮᱫᱟ, ᱵᱟᱝ, ᱱᱩᱭ ᱵᱟᱭ ᱠᱚᱢᱟ᱾ ᱟᱨ ᱟᱹᱞᱤᱧ ᱤᱧ ᱢᱮᱛᱟᱫ ᱠᱚᱣᱟ ᱯᱚᱨᱤᱥᱠᱟᱨ, ᱡᱩᱫᱤ ᱫᱟᱞ ᱨᱮᱱᱟᱜ ᱢᱮᱱᱟᱜᱼᱟ, ᱫᱟᱞᱤᱧ ᱯᱮ, ᱤᱧ ᱫᱚ ᱟᱯᱮ ᱛᱟᱞᱟᱨᱮ ᱢᱤᱱᱟᱹᱧᱟ, ᱟᱯᱮ ᱪᱮᱫ ᱯᱮ ᱥᱤᱫᱽᱫᱷᱟᱱᱛᱚᱭᱟ ᱚᱱᱟ ᱜᱮ ᱠᱚᱨᱟᱣ ᱯᱮ᱾ ᱯᱩᱞᱤᱥ ᱯᱨᱚᱥᱟᱥᱚᱱ ᱴᱷᱮᱱ ᱯᱮ ᱦᱮᱱᱰᱵᱟᱨ ᱠᱤᱧᱟ, ᱦᱮᱱᱰᱵᱟᱨ ᱠᱤᱧ ᱯᱮ᱾ ᱤᱧᱟᱹᱜ ᱫᱚ ᱠᱳᱱᱳ ᱟᱯᱚᱛᱛᱤ ᱜᱮ ᱵᱟᱹᱱᱩᱜᱼᱟ᱾ ᱟᱯᱮ ᱚᱠᱟ ᱞᱮᱠᱟ ᱢᱚᱱᱮ ᱥᱟᱱᱟᱭᱮᱫ ᱯᱮ ᱚᱱᱠᱟ ᱤᱭᱟᱹᱭ ᱯᱮ᱾ ᱤᱧᱟᱹᱜ ᱵᱤᱪᱟᱹᱨ ᱡᱩᱫᱤ ᱯᱮ ᱟᱸᱡᱚᱢ ᱥᱟᱱᱟ ᱯᱮᱭᱟ, ᱛᱟᱦᱞᱮ ᱴᱷᱟᱱᱰᱟ ᱢᱮᱡᱟᱡᱽ ᱛᱮ ᱱᱚᱣᱟ ᱪᱤᱨᱠᱩᱴ ᱨᱮ ᱪᱮᱫ ᱢᱮᱱᱟᱜᱼᱟ, ᱤᱧ ᱯᱩᱨᱟᱹ ᱯᱷᱩᱴᱮᱞ ᱥᱟᱺᱦᱤᱡ ᱤᱧ ᱞᱟᱹᱭ ᱯᱮᱭᱟ᱾ ᱟᱫᱚ ᱱᱚᱣᱟ ᱨᱮ ᱢᱚᱦᱟᱫᱮᱵ ᱢᱟᱱᱰᱤ ᱪᱮᱫ ᱮ ᱞᱟᱹᱭ ᱠᱮᱜᱼᱟ? ᱢᱚᱦᱟᱫᱮᱵ ᱢᱟᱱᱰᱤ ᱛᱚ ᱞᱤᱰ, ᱦᱚᱸ ᱜᱚᱝᱠᱮ ᱟᱸᱡᱚᱢᱮᱫᱼᱟ ᱞᱤᱧ, ᱢᱮᱱᱫᱟᱹᱧ ᱢᱚᱦᱟᱫᱮᱵ ᱢᱟᱱᱰᱤ ᱛᱚ ᱵᱷᱟᱜᱮ ᱞᱤᱰᱟ ᱚᱱᱟ ᱮᱞᱟᱠᱟ ᱠᱚᱨᱮ, ᱥᱚᱵ ᱥᱚᱢᱚᱭ ᱯᱷᱮᱥᱵᱩᱠ ᱨᱮ ᱟᱯᱰᱮᱴ ᱮ ᱛᱟᱦᱮᱱᱟ, ᱪᱮᱫ ᱮ ᱞᱟᱹᱭ ᱦᱚᱪᱚᱭᱟ? ᱩᱱᱤ ᱜᱮᱛᱚ ᱨᱚᱲ ᱠᱚ ᱟᱸᱡᱚᱢᱚᱜ ᱠᱟᱱ ᱛᱟᱭᱟ᱾ ᱦᱳᱭ, ᱩᱱᱤ ᱢᱚᱦᱟᱫᱮᱵ ᱢᱟᱱᱰᱤ ᱫᱚ ᱟᱹᱞᱤᱧ ᱥᱩᱢᱩᱝ ᱮ ᱥᱟᱵ ᱦᱚᱴᱚ ᱠᱟᱜ ᱞᱤᱧᱟ᱾ ᱟᱨ ᱚᱸᱰᱮ ᱠᱷᱚᱱᱟᱜ ᱫᱚ ᱩᱱᱤ ᱫᱚᱭ ᱥᱟᱦᱟᱭᱮᱱᱟ᱾ ᱥᱟᱦᱟᱭᱮᱱᱟ ᱢᱚᱛᱞᱚᱵ ᱫᱚᱥᱨᱟ ᱡᱟᱦᱟᱸᱭ ᱠᱚ ᱪᱤᱨᱠᱩᱴ ᱦᱟᱹᱴᱤᱧ, ᱩᱱᱠᱩ ᱴᱷᱮᱡ ᱩᱱᱠᱩ ᱫᱚᱠᱚ ᱪᱟᱞᱟᱣ ᱮᱱᱟ᱾ ᱟᱪᱪᱷᱟ᱾ ᱟᱫᱚ ᱚᱸᱰᱮ ᱠᱚ ᱪᱟᱞᱟᱣ ᱮᱱᱛᱮ ᱚᱸᱰᱮ ᱦᱩᱢᱠᱤ ᱠᱚ ᱮᱢᱟᱫ ᱠᱚᱣᱟ ᱟᱨ ᱦᱩᱢᱠᱤ ᱠᱟᱛᱮᱫ ᱯᱷᱮᱨ ᱟᱠᱚ ᱨᱤᱴᱟᱨᱱ ᱦᱩᱢᱠᱤ ᱠᱚ ᱮᱢ ᱦᱚᱪᱚᱭᱮᱱ ᱛᱮ ᱟᱠᱚ ᱚᱸᱰᱮ ᱡᱟ ᱠᱩᱲᱤ ᱦᱚᱯᱚᱱ ᱠᱚ ᱛᱟᱦᱮᱸ ᱠᱟᱱᱟ, ᱩᱱᱠᱩ ᱠᱚ ᱢᱮᱱᱫᱟ, "ᱟᱞᱮ ᱪᱮᱛᱟᱱ ᱨᱮ ᱡᱩᱫᱤ ᱟᱢ ᱡᱚᱴᱮᱫᱟ, ᱟᱢ ᱵᱮᱥ ᱵᱟᱭ ᱦᱩᱭᱩᱜᱼᱟ᱾ ᱟᱞᱮᱭᱟᱜ ᱱᱚᱣᱟ ᱫᱚ ᱚᱫᱷᱤᱠᱟᱨ ᱠᱟᱱᱟ, ᱵᱮᱥ, ᱢᱟᱱᱮ ᱵᱮᱥᱟᱜ ᱠᱟᱱᱟ, ᱵᱟᱹᱲᱤᱡ ᱛᱚ ᱟᱨ ᱵᱟᱞᱮ ᱠᱟᱹᱢᱤᱭᱮᱫᱟ᱾ ᱱᱚᱣᱟ ᱯᱟᱥᱱᱟᱣ ᱞᱟᱹᱜᱤᱫ ᱟᱞᱮᱭᱟᱜ ᱯᱩᱨᱟᱹ ᱚᱫᱷᱤᱠᱟᱨ ᱢᱮᱱᱟᱜᱼᱟ᱾ ᱟᱢ ᱡᱩᱫᱤ ᱵᱚᱱᱫᱚ ᱨᱮᱱᱟᱜ ᱥᱮ ᱟᱞᱮ ᱪᱮᱛᱟᱱ ᱨᱮ ᱡᱚᱴᱮᱫ ᱨᱮᱱᱟᱜ ᱮᱢ ᱠᱳᱥᱤᱥᱟ, ᱛᱟᱦᱚᱞᱮ ᱟᱢ ᱪᱮᱛᱟᱱ ᱵᱮᱥ ᱫᱚ ᱵᱟᱭ ᱦᱩᱭᱩᱜᱼᱟ᱾" ᱛᱟᱦᱚᱞᱮ ᱱᱚᱝᱠᱟ ᱠᱟᱛᱮᱫ ᱚᱸᱰᱮ ᱯᱩᱞᱤᱥ ᱯᱨᱚᱥᱟᱥᱚᱱ ᱠᱚ ᱵᱩᱡᱽ ᱠᱮᱫᱟ, ᱚᱸᱰᱮ ᱠᱷᱚᱱᱟᱜ ᱟᱨᱚ ᱠᱚ ᱞᱟᱜᱟ ᱠᱮᱫ ᱠᱚᱣᱟ᱾ ᱟᱫᱚ ᱚᱸᱰᱮ ᱫᱚ ᱪᱤᱨᱠᱩᱴ ᱦᱟᱹᱴᱤᱧ ᱜᱮ ᱯᱩᱨᱟᱹ ᱪᱟᱹᱞᱩᱭᱮᱱ ᱜᱮᱭᱟ᱾ ᱱᱮᱠᱥᱴ ᱟᱫᱚ ᱤᱧ ᱟᱲᱟᱜ ᱠᱮᱫ ᱛᱟᱭᱚᱢ ᱯᱷᱮᱨ ᱦᱚᱨ ᱨᱮᱞᱤᱧ ᱧᱟᱯᱟᱢ ᱮᱱᱟ᱾ ᱟᱪᱪᱷᱟ᱾ ᱟᱫᱚ ᱡᱟ ᱫᱤᱱ ᱩᱱᱤ ᱫᱚ ᱵᱟᱭ ᱛᱟᱦᱮᱸ ᱠᱟᱱᱟ, ᱯᱚᱨᱮ ᱛᱮ ᱵᱚᱨᱚᱝ ᱟᱨᱚᱧ ᱧᱟᱢ ᱠᱟᱛᱮᱧ ᱢᱮᱛᱟ ᱫᱮᱭᱟ, "ᱢᱚᱦᱟᱫᱮᱵ ᱫᱟ, ᱟᱞᱮ ᱥᱮᱫ ᱮᱢ ᱪᱟᱞᱟᱜᱼᱟ, ᱤᱧ ᱱᱮᱣᱛᱟ ᱢᱮᱭᱟ᱾" ᱩᱱᱤ ᱡᱚᱠᱷᱚᱱ ᱤᱧ ᱞᱟᱸᱫᱟ ᱟᱛᱮᱧ ᱪᱟᱞᱟᱜ ᱠᱟᱱᱟ, ᱩᱱᱤ ᱛᱚᱭ ᱜᱳᱞᱢᱟᱞ ᱮᱱᱟᱭ, ᱩᱱᱤ ᱵᱩᱡᱽ ᱫᱟᱲᱮᱭᱟᱫᱟ ᱡᱮ ᱱᱩᱭ ᱪᱮᱛᱟᱱ ᱠᱳᱱᱳ ᱪᱮᱫ ᱦᱚᱸ ᱵᱟᱝ ᱦᱩᱭ ᱞᱮᱱᱟ᱾ ᱟᱪᱪᱷᱟ, ᱟᱫᱚ ᱢᱟᱱᱮ ᱥᱮᱸᱜᱮᱞ ᱠᱚᱨᱢᱤ ᱠᱚ ᱪᱟᱞᱟᱣ ᱞᱮᱱᱟ ᱚᱸᱰᱮ ᱫᱚ, ᱥᱮ ᱯᱚᱫᱟᱫᱷᱤᱠᱟᱨ ᱡᱟᱦᱟᱸᱭ ᱢᱮᱱᱟᱜ ᱠᱚᱣᱟ ᱡᱮᱞᱟ ᱞᱮᱵᱮᱞ ᱠᱤ ᱚᱧᱪᱚᱞ ᱞᱮᱵᱮᱞ ᱨᱮ, ᱱᱩᱠᱩ ᱠᱚ ᱪᱟᱞᱟᱣ ᱞᱮᱱᱟ, ᱯᱚᱫᱟᱫᱷᱤᱠᱟᱨ ᱠᱚ ᱛᱟᱦᱮᱸ ᱠᱟᱱᱟ? ᱦᱳᱭ, ᱚᱸᱰᱮ ᱫᱚ ᱥᱮᱸᱜᱮᱞ ᱠᱚᱨᱢᱤ ᱠᱚ ᱪᱟᱞᱟᱣ ᱞᱮᱱᱟ᱾ ᱟᱪᱪᱷᱟ᱾ ᱵᱞᱚᱠ ᱞᱮᱵᱮᱞ ᱠᱚᱛᱮ ᱠᱚ ᱛᱟᱦᱮᱸ ᱠᱟᱱᱟ᱾ ᱟᱫᱚ ᱩᱱᱟᱹᱜ ᱴᱷᱤᱠ ᱵᱟᱹᱞᱤᱧ ᱢᱮᱱ ᱦᱚᱪᱚ ᱫᱟᱲᱮᱭᱟᱜᱼᱟ, ᱢᱮᱱᱠᱷᱟᱱ ᱡᱮᱞᱟ ᱞᱮᱵᱮᱞ ᱨᱮ ᱡᱟᱦᱟᱸᱭ ᱵᱮᱞᱢᱩᱱᱤ ᱥᱚᱨᱮᱱ ᱮ ᱛᱟᱦᱮᱸ ᱠᱟᱱᱟ, ᱡᱩᱵᱚ ᱢᱳᱨᱪᱟ ᱨᱮᱱ ᱢᱚᱦᱤᱞᱟ ᱯᱨᱮᱥᱤᱰᱮᱱᱴ᱾ ᱟᱪᱪᱷᱟ᱾ ᱱᱩᱠᱩ ᱠᱚ ᱟᱛᱮᱫ ᱜᱮ ᱱᱚᱰᱮᱱᱟᱜ ᱠᱟᱹᱢᱤ ᱦᱚᱨᱟ ᱫᱚ ᱦᱩᱭᱩᱜ ᱠᱟᱱ ᱛᱟᱦᱮᱱᱟ᱾ ᱟᱪᱪᱷᱟ, ᱟᱪᱪᱷᱟ, ᱟᱪᱪᱷᱟ᱾ ᱟᱹᱞᱤᱧ ᱚᱸᱰᱮ ᱠᱟᱛᱷᱟ ᱞᱤᱧ ᱨᱟᱠᱟᱵ ᱞᱮᱜᱼᱟ, ᱤᱧ ᱩᱱᱤ ᱠᱟᱛᱷᱟ ᱞᱤᱧ ᱯᱟᱹᱴᱤ ᱨᱮᱱᱟᱜ ᱠᱟᱛᱷᱟ ᱨᱟᱠᱟᱵ ᱞᱮᱱᱟ ᱠᱟᱹᱴᱤᱡ ᱪᱩᱞᱩᱝ᱾ ᱟᱫᱚ ᱚᱱᱟ ᱯᱟᱹᱴᱤ ᱨᱮᱱᱟᱜ ᱠᱟᱛᱷᱟ ᱤᱫᱤ ᱠᱟᱛᱮ ᱡᱟᱦᱟᱸ ᱡᱷᱟᱲᱜᱨᱟᱢ ᱨᱮ ᱱᱤᱛᱚᱜ ᱵᱟᱯᱤ ᱥᱚᱨᱮᱱ ᱮ ᱛᱤᱸᱜᱩ ᱟᱠᱟᱱᱟᱭ, ᱤᱧ ᱚᱱᱟ ᱠᱟᱛᱷᱟ ᱯᱩᱨᱟᱹ ᱞᱤᱧ ᱨᱚᱲ ᱠᱮᱜᱼᱟ ᱡᱮ ᱵᱟᱯᱤ ᱥᱚᱨᱮᱱ ᱤᱧ ᱢᱤᱫ ᱞᱮᱠᱟᱛᱮ ᱥᱟᱨᱦᱟᱣ ᱤᱧ ᱮᱢᱟᱭ ᱠᱟᱱᱟ᱾ ᱪᱮᱫᱟᱜ ᱥᱮ ᱩᱱᱤ ᱵᱟᱯᱤ ᱥᱚᱨᱮᱱ ᱱᱤᱛᱚᱜ ᱯᱷᱤᱯᱛᱷ ᱥᱤᱰᱩᱞ ᱨᱮᱱᱟᱜ ᱠᱟᱛᱷᱟᱭ ᱨᱚᱲᱟ, ᱢᱮᱱᱠᱷᱟᱱ ᱚᱱᱟ ᱯᱟᱹᱴᱤ ᱨᱮ ᱟᱹᱰᱤ ᱡᱳᱨ ᱠᱚ ᱨᱚᱲ ᱠᱮᱜᱼᱟ ᱮᱠᱫᱚᱢ᱾ ᱢᱟᱱᱮ ᱯᱟᱹᱴᱤᱢ ᱟᱹᱜᱩᱭᱮᱫᱟ, ᱥᱚᱢᱟᱡᱽ ᱮᱢ ᱠᱟᱹᱢᱤᱭᱮᱫᱟ ᱴᱷᱤᱠ ᱜᱮᱭᱟ, ᱯᱟᱹᱴᱤ ᱪᱟᱜ ᱮᱢ ᱢᱮᱥᱟᱭᱮᱫᱟ? ᱟᱨ ᱤᱧ ᱢᱮᱱᱫᱟ ᱡᱟᱦᱟᱸᱭ ᱯᱟᱹᱴᱤ ᱡᱩᱫᱤ ᱥᱟᱢᱟᱡᱤᱠ, ᱨᱟᱡᱽᱱᱤᱛᱤᱠ ᱟᱨ ᱚᱨᱛᱷᱚᱱᱳᱭᱛᱤᱠ ᱨᱮ ᱪᱤᱱᱛᱟᱹ ᱫᱷᱟᱨᱟ ᱵᱟᱭ ᱠᱮᱴᱮᱡ ᱛᱟᱭᱟ, ᱮᱸᱰᱮᱠᱷᱟᱱ ᱩᱱᱤ ᱡᱟᱹᱛᱤ ᱫᱚ ᱵᱟᱭ ᱞᱟᱦᱟ ᱫᱟᱲᱮᱭᱟᱜᱼᱟ᱾ ᱟᱫᱚ ᱱᱚᱣᱟ ᱠᱟᱛᱷᱟ ᱟᱸᱡᱚᱢ ᱛᱮ ᱩᱱᱠᱩ ᱵᱩᱫᱽᱫᱷᱤᱡᱤᱵᱤ ᱠᱚ ᱞᱟᱹᱭ ᱠᱮᱜᱼᱟ ᱡᱮ ᱟᱵᱚ ᱢᱟ ᱮᱢᱮᱞᱮ ᱮᱢᱯᱤ ᱢᱟ ᱟᱵᱚᱨᱮᱱ ᱜᱮ ᱢᱮᱱᱟᱜ ᱠᱚᱜᱮᱭᱟ, ᱢᱮᱱᱠᱷᱟᱱ ᱱᱩᱠᱩ ᱫᱚ ᱱᱤᱛ ᱦᱟᱹᱵᱤᱡ ᱟᱵᱚ ᱟᱹᱫᱤᱵᱟᱹᱥᱤ ᱞᱟᱹᱜᱤᱫ ᱪᱮᱫ ᱠᱚ ᱠᱟᱹᱢᱤ ᱟᱠᱟᱫᱟ? ᱟᱨ ᱪᱮᱫᱟᱜ ᱠᱚ ᱠᱟᱹᱢᱤᱭᱟ? ᱪᱮᱫᱟᱜ ᱠᱟᱹᱢᱤᱭᱟᱭ? ᱟᱢ ᱥᱚᱢᱟᱡᱽ ᱞᱟᱹᱜᱤᱫ ᱮᱢ ᱮᱢ ᱠᱟᱫᱮᱭᱟ, ᱡᱤᱛᱟᱹᱣ ᱠᱟᱫᱮᱭᱟ? ᱦᱮᱸ, ᱮᱢ ᱠᱟᱫᱮᱭᱟ ᱠᱚ᱾ ᱛᱟᱦᱞᱮ ᱚᱠᱟ ᱥᱚᱝᱜᱚᱴᱷᱚᱱ ᱠᱷᱚᱱᱟᱜ, ᱚᱠᱟ ᱥᱚᱢᱟᱡᱽ ᱠᱷᱚᱱᱟᱜ ᱵᱚᱱ ᱵᱤᱪᱟᱹᱨ ᱠᱟᱫᱟ ᱡᱮ ᱚᱢᱩᱠ ᱦᱚᱲ ᱵᱚᱱ ᱡᱤᱛᱟᱹᱣᱮᱭᱟ, ᱵᱤᱫᱷᱟᱱ ᱥᱚᱵᱷᱟ ᱯᱟᱨᱞᱟᱢᱮᱱᱴ ᱨᱮᱵᱚᱱ ᱯᱟᱴᱷᱟᱣᱮᱭᱟ? ᱵᱟᱝ ᱛᱚ᱾ ᱛᱚᱵᱮ ᱡᱮ ᱜᱚᱝᱠᱮ, ᱡᱟᱦᱟᱸᱭ ᱴᱤᱮᱢᱥᱤ, ᱵᱤᱡᱮᱯᱤ, ᱥᱤᱯᱤᱮᱢ ᱯᱟᱨᱴᱤ ᱛᱮ ᱛᱤᱸᱜᱩ ᱟᱠᱟᱱᱟ, ᱩᱱᱤ ᱫᱚ ᱢᱟᱹᱞᱤᱠ ᱠᱟᱱᱟᱭ, ᱩᱱᱤ ᱫᱚ ᱜᱩᱛᱤ ᱞᱮᱠᱟ ᱦᱮᱱᱟᱭᱟ, ᱩᱱᱤ ᱜᱩᱛᱤ ᱟᱛᱳ ᱴᱚᱞᱟ ᱨᱮ ᱢᱤᱫ ᱫᱤᱱ ᱦᱚᱸ ᱟᱹᱫᱤᱵᱟᱹᱥᱤ ᱠᱚ ᱵᱟᱠᱚ ᱜᱩᱛᱤ ᱞᱮᱠᱟᱭ ᱠᱟᱹᱢᱤᱭᱟ᱾ ᱟᱛᱳ ᱴᱚᱞᱟ ᱨᱮ ᱢᱤᱫ ᱫᱤᱱ ᱦᱚᱸ ᱥᱟᱱᱛᱟᱲ ᱟᱛᱳ ᱠᱚᱨᱮ ᱥᱮ ᱟᱹᱫᱤᱵᱟᱹᱥᱤ ᱠᱚ ᱵᱟᱠᱚ ᱫᱩᱲᱩᱵ ᱟᱠᱟᱱᱟ ᱡᱮ ᱵᱷᱳᱴ ᱞᱟᱹᱜᱤᱫ ᱚᱠᱚᱭ ᱵᱚᱱ ᱫᱟᱲᱮᱭᱟᱭᱟ ᱢᱮᱱᱛᱮ᱾ ᱦᱮᱸ᱾ ᱱᱚᱣᱟ ᱢᱟ ᱵᱮᱥ ᱠᱟᱛᱷᱟ ᱜᱮᱵᱮᱱ ᱨᱚᱲ ᱟᱠᱟᱫᱟ᱾ ᱟᱫᱚ ᱚᱱᱟ ᱨᱮᱱᱟᱜ ᱯᱩᱨᱟᱹ ᱮᱠᱡᱟᱢᱯᱮᱞ ᱞᱤᱧ ᱞᱟᱹᱭᱟᱫ ᱠᱚᱣᱟ, ᱡᱮᱢᱚᱱ ᱱᱚᱣᱟ ᱵᱤᱫᱷᱟᱱ ᱥᱚᱵᱷᱟ ᱮᱥᱴᱤ ᱥᱤᱴ ᱠᱟᱱᱟ, ᱱᱚᱣᱟ ᱮᱥᱴᱤ ᱮᱞᱟᱠᱟ ᱨᱮ ᱟᱵᱚ ᱟᱹᱫᱤᱵᱟᱹᱥᱤ ᱥᱟᱸᱜᱮ ᱢᱮᱱᱟᱜ ᱵᱚᱱᱟ, ᱟᱨ ᱟᱵᱚ ᱥᱚᱢᱟᱡᱽ ᱞᱟᱹᱜᱤᱫ ᱛᱮ ᱡᱩᱫᱤ ᱠᱮᱡᱤ ᱠᱷᱚᱱᱟᱜ ᱯᱤᱡᱤ ᱥᱟᱱᱛᱟᱞᱤ ᱯᱟᱹᱨᱥᱤ ᱛᱮ ᱚᱞ ᱯᱟᱲᱦᱟᱣ ᱞᱟᱹᱜᱤᱫ ᱯᱨᱚᱛᱤᱱᱤᱫᱷᱤ ᱵᱚᱱ ᱡᱤᱛᱠᱟᱹᱨ ᱠᱟᱛᱮ ᱵᱤᱫᱷᱟᱱ ᱥᱚᱵᱷᱟ ᱨᱮᱵᱚᱱ ᱵᱟᱴᱟᱣ ᱠᱚᱣᱟ, ᱩᱱᱤ ᱯᱩᱨᱟᱹ ᱟᱵᱚ ᱞᱟᱹᱜᱤᱫ ᱠᱟᱹᱢᱤᱭᱟᱭ᱾ ᱞᱮᱠᱤᱱ ᱱᱚᱣᱟ ᱠᱚ ᱵᱟᱭ ᱦᱩᱭ ᱠᱟᱱᱟ᱾ ᱛᱮᱦᱮᱧ ᱢᱟᱹᱡᱷᱤ ᱦᱟᱲᱟᱢ ᱱᱚᱣᱟ ᱠᱚ ᱵᱟᱭ ᱵᱤᱪᱟᱹᱨ ᱟᱠᱟᱫᱟ, ᱟᱨ ᱟᱯᱮ ᱞᱮᱠᱟᱱ ᱵᱩᱫᱽᱫᱷᱤᱡᱤᱵᱤ ᱱᱚᱣᱟ ᱵᱟᱯᱮ ᱵᱤᱪᱟᱹᱨ ᱟᱠᱟᱫᱟ᱾ ᱛᱮᱦᱮᱧ ᱚᱱᱟ ᱥᱟᱢᱟᱡᱤᱠ ᱟᱨ ᱨᱟᱡᱽᱱᱤᱛᱤ ᱵᱷᱮᱜᱟᱨ ᱠᱟᱨᱚᱱ ᱛᱮ ᱟᱵᱚᱣᱟᱜ ᱥᱚᱢᱟᱡᱽ ᱞᱩᱴᱩᱯᱩᱴᱩᱜ ᱠᱟᱱᱟ᱾ ᱟᱨ ᱛᱮᱦᱮᱧ ᱥᱚᱢᱟᱡᱽ ᱞᱟᱹᱜᱤᱫ ᱟᱞᱮ ᱵᱮᱥ ᱞᱮ ᱵᱩᱡᱷᱟᱹᱣ ᱠᱟᱜ, ᱵᱮᱥ ᱞᱮ ᱠᱟᱹᱢᱤ ᱠᱟᱱᱟ, ᱵᱮᱥ ᱟᱞᱮᱭᱟᱜ ᱢᱟᱭᱟ ᱥᱮ ᱫᱟᱭᱟ ᱫᱩᱞᱟᱹᱲ ᱢᱮᱱᱟᱜ ᱛᱮ ᱛᱮᱦᱮᱧ ᱱᱚᱝᱠᱟᱱᱟᱜ ᱠᱟᱹᱢᱤ ᱨᱮᱞᱮ ᱟᱬᱜᱚ ᱠᱟᱜ᱾ ᱟᱵᱚᱣᱟᱜ ᱢᱩᱞ ᱴᱟᱨᱜᱮᱴ ᱯᱩᱨᱟᱹ ᱚᱯᱚᱢᱟᱱᱮᱭᱟ ᱵᱚᱱ ᱟᱨ ᱯᱩᱨᱟᱹ ᱵᱷᱤᱰᱤᱭᱳ ᱯᱷᱩᱴᱮᱡᱽ ᱠᱚ ᱵᱮᱱᱟᱣ ᱮᱫᱟ᱾ ᱟᱫᱚ ᱤᱱᱟᱹ ᱵᱟᱫ ᱤᱧ ᱨᱚᱲ ᱨᱮᱱᱟᱜ ᱫᱟᱣ ᱤᱧ ᱧᱟᱢ ᱠᱮᱫ ᱠᱷᱟᱡ ᱫᱷᱤᱨᱮ ᱫᱷᱤᱨᱮᱧ ᱨᱚᱲ ᱠᱮᱜᱼᱟ, ᱟᱨ ᱨᱚᱲ ᱠᱟᱛᱮᱫ ᱟᱹᱰᱤ ᱠᱤᱪᱷᱩ ᱡᱚᱵᱟᱵ ᱤᱧ ᱮᱢᱟᱫ ᱠᱚᱣᱟ᱾ ᱢᱮᱱᱠᱷᱟᱱ ᱱᱚᱰᱮ ᱤᱧ ᱱᱚᱝᱠᱟᱧ ᱧᱮᱞ ᱠᱮᱜᱼᱟ ᱡᱮ ᱡᱟᱦᱟᱸ ᱤᱧ ᱡᱚᱵᱟᱵ ᱤᱧ ᱮᱢᱟ ᱠᱚ ᱠᱟᱱᱟ, ᱚᱱᱟ ᱨᱮᱱᱟᱜ ᱩᱱᱤ ᱧᱟᱢᱮᱫ ᱠᱷᱟᱡ ᱥᱟᱭᱤᱰᱚᱜ ᱠᱟᱱᱟᱭ, ᱯᱷᱮᱨ ᱮᱴᱟᱜ ᱦᱚᱲᱮ ᱥᱩᱨᱩᱜ ᱠᱟᱱᱟᱭ, ᱢᱟᱱᱮ ᱟᱹᱪᱩᱨᱚᱜ ᱠᱟᱱᱟᱭ ᱠᱚ᱾ ᱤᱧ ᱫᱩᱲᱩᱵ ᱟᱠᱟᱱᱟᱹᱧ, ᱛᱤᱸᱜᱩ ᱟᱠᱟᱱᱟᱹᱧ, ᱡᱟᱦᱟᱸ ᱠᱟᱛᱷᱟ ᱨᱮᱱᱟᱜ ᱡᱚᱵᱟᱵ ᱤᱧ ᱮᱢᱟ ᱫᱮᱭᱟ, ᱚᱱᱟᱧ ᱮᱢᱟ ᱫᱮ ᱠᱷᱟᱡ ᱫᱚ ᱩᱱᱤ ᱫᱚ ᱥᱟᱭᱤᱰ ᱮᱱᱟᱭ, ᱟᱨᱚ ᱯᱷᱮᱨ ᱨᱩᱣᱟᱹᱲ ᱮᱱᱟᱭ᱾ ᱟᱫᱚ ᱢᱩᱪᱟᱹᱫ ᱨᱮ ᱟᱹᱰᱤ ᱠᱤᱪᱷᱩ ᱦᱮᱡ ᱮᱱᱟ, ᱠᱤᱪᱷᱩ ᱠᱤᱪᱷᱩ ᱦᱚᱲ ᱫᱚᱠᱚ ᱢᱮᱱᱫᱟ ᱡᱮ ᱴᱷᱤᱠ ᱜᱮ, ᱢᱤᱫᱴᱟᱝ ᱚᱸᱰᱮᱱᱤᱡ ᱠᱚᱢᱤᱴᱤ ᱜᱮ ᱵᱟᱞᱟ ᱜᱮ ᱢᱮᱛᱟᱫᱤᱧᱟ, ᱩᱱᱤ ᱫᱚ ᱫᱩᱲᱩᱵ ᱠᱟᱱ ᱜᱮᱭᱟ ᱥᱟᱭᱤᱰ ᱨᱮ, ᱩᱱᱤ ᱢᱤᱛᱟᱹᱧ ᱠᱟᱱᱟ ᱡᱚᱛᱚ ᱜᱮ ᱴᱷᱤᱠ ᱛᱟᱦᱮᱸ ᱠᱟᱱᱟ, ᱤᱧᱟᱹᱜ ᱠᱟᱛᱷᱟ ᱨᱮ ᱡᱟᱧ ᱵᱩᱡᱽ ᱠᱮᱫᱟ ᱡᱚᱛᱚ ᱠᱤᱪᱷᱩ ᱵᱩᱡᱽ ᱠᱮᱫᱟ, ᱢᱮᱱᱫᱟ ᱡᱚᱛᱚ ᱜᱮ ᱴᱷᱤᱠ ᱠᱟᱱᱟ᱾ ᱢᱮᱱᱫᱟ ᱫᱷᱚᱨᱚᱢ ᱪᱮᱫᱟᱜ ᱥᱟᱨᱱᱟ ᱯᱮ ᱚᱞ ᱠᱟᱫᱟ? ᱱᱚᱣᱟ ᱠᱟᱛᱷᱟ ᱢᱮᱱ ᱡᱤᱱᱤᱥ ᱢᱩᱪᱟᱹᱫ ᱨᱮ ᱦᱮᱡ ᱮᱱᱟ᱾ ᱟᱫᱚ ᱥᱟᱨᱱᱟ ᱫᱚ ᱪᱤᱠᱟᱹᱭᱮᱱᱟ? ᱟᱫᱚ ᱯᱨᱚᱠᱤᱛᱚ ᱯᱩᱡᱟᱹ ᱠᱚᱨᱮ ᱵᱚᱱ ᱟᱵᱚ ᱫᱷᱚᱨᱚᱢ ᱠᱳᱰ ᱟᱹᱫᱤᱵᱟᱹᱥᱤ ᱵᱚᱱ ᱧᱟᱢ ᱞᱮᱠᱷᱟᱱ ᱜᱮ ᱦᱩᱭᱩᱜᱼᱟ᱾ ᱟᱵᱚ ᱡᱩᱫᱤ ᱥᱟᱹᱨᱤ ᱫᱷᱚᱨᱚᱢ ᱜᱮᱵᱚᱱ ᱢᱮᱱᱟ, ᱛᱟᱦᱚᱞᱮ ᱥᱟᱹᱨᱤ ᱫᱷᱚᱨᱚᱢ ᱟᱹᱭᱩᱨᱤᱭᱟᱹ ᱚᱠᱚᱭ ᱠᱟᱱᱟᱭ, ᱪᱮᱫ ᱮ ᱠᱟᱹᱢᱤ ᱠᱟᱱᱟ, ᱥᱟᱹᱨᱤ ᱫᱷᱚᱨᱚᱢ ᱟᱱᱫᱳᱞᱚᱱ ᱪᱮᱫ, ᱤᱧ ᱜᱚᱲᱚ ᱚᱱᱟ ᱠᱚᱨᱮᱱ ᱢᱮᱱᱟᱜ ᱠᱚᱜᱮᱭᱟ᱾ ᱟᱨ ᱢᱮᱞᱟ ᱞᱮᱠᱟ ᱫᱚ ᱦᱩᱭᱩᱜᱼᱟ? ᱚᱠᱚᱭ ᱠᱟᱱᱟᱭ ᱵᱟᱝ ᱠᱟᱱᱟᱭ, ᱢᱮᱱᱫᱟ ᱟᱵᱚᱨᱮᱱ ᱟᱹᱰᱤ ᱟᱭᱢᱟ ᱟᱹᱭᱩᱨᱤᱭᱟᱹ ᱢᱮᱱᱟᱜ ᱠᱚᱣᱟ, ᱥᱤᱫᱩ ᱢᱩᱨᱢᱩ ᱛᱟᱠᱚ ᱞᱮᱠᱟ ᱡᱮᱢᱚᱱ ᱥᱟᱱᱛᱟᱲ ᱵᱤᱫᱽᱨᱳᱦᱚ ᱦᱩᱭᱱᱟ᱾ ᱟᱫᱚᱧ ᱢᱮᱱᱫᱟ ᱥᱤᱫᱩ ᱢᱩᱨᱢᱩ ᱫᱚ ᱥᱟᱱᱛᱟᱲ ᱵᱤᱫᱽᱨᱳᱦᱚ ᱨᱮᱱ ᱩᱱᱤ ᱟᱹᱭᱩᱨᱤᱭᱟᱹᱭ ᱛᱟᱦᱮᱸ ᱠᱟᱱᱟ, ᱢᱮᱱᱠᱷᱟᱱ ᱱᱤᱛᱚᱜ ᱥᱟᱹᱨᱤ ᱫᱷᱚᱨᱚᱢ ᱞᱟᱹᱜᱤᱫ ᱟᱹᱭᱩᱨᱤᱭᱟᱹ ᱫᱚ ᱚᱠᱚᱭ? ᱵᱟᱠᱚ ᱞᱟᱹᱭ ᱫᱟᱲᱮᱭᱟᱜ ᱠᱟᱱᱟ᱾ ᱟᱹᱰᱤ ᱠᱤᱪᱷᱩ ᱠᱟᱛᱷᱟ ᱨᱮ ᱩᱱᱠᱩ ᱡᱚᱵᱫᱚ ᱦᱩᱭᱱᱟ᱾ ᱢᱩᱪᱟᱹᱫ ᱨᱮ ᱠᱚ ᱢᱮᱱᱫᱟ ᱟᱨᱚ ᱟᱵᱚᱨᱮᱱ ᱟᱨ ᱢᱤᱫᱴᱮᱡ ᱠᱚᱨᱢᱤ ᱠᱚ ᱥᱟᱵ, ᱦᱮᱡ ᱠᱟᱛᱮ ᱩᱱᱤ ᱫᱚ ᱵᱷᱟᱹᱞᱤ ᱜᱮ ᱫᱟᱯᱚᱴ ᱮᱫ ᱠᱚ ᱛᱟᱦᱮᱱᱟ ᱮᱠᱮᱵᱟᱨᱮ᱾ ᱟᱫᱚ ᱤᱧ ᱢᱮᱛᱟ ᱫᱮᱭᱟᱹᱧ, ᱟᱞᱚᱢ ᱜᱩᱞ ᱟᱠᱚᱣᱟ, ᱤᱧ ᱱᱩᱠᱩ ᱡᱟᱦᱟᱸ ᱛᱤᱱᱟᱹᱜ ᱱᱚᱣᱟ ᱨᱮᱱᱟᱜ ᱮᱱᱥᱟᱨ ᱤᱧ ᱯᱩᱨᱟᱹᱧ ᱮᱢ ᱠᱟᱫ ᱠᱚᱣᱟ, ᱟᱢ ᱫᱚ ᱚᱛᱚᱭᱮᱵ ᱱᱩᱠᱩ ᱪᱮᱛᱟᱱ ᱨᱮ ᱟᱞᱚᱢ ᱨᱚᱲᱟ, ᱟᱢ ᱛᱷᱤᱨ ᱠᱚᱜ ᱢᱮ᱾ ᱵᱟᱥ, ᱩᱱᱠᱩ ᱯᱩᱨᱟᱹ ᱡᱚᱵᱟᱵ ᱠᱚ ᱧᱟᱢ ᱠᱮᱫ ᱠᱷᱟᱱ ᱩᱱᱠᱩ ᱠᱚ ᱵᱩᱡᱷᱟᱹᱣ ᱠᱮᱫᱟ ᱱᱩᱭ ᱴᱷᱮᱡ ᱫᱚ ᱵᱟᱭ ᱥᱚᱢᱵᱷᱚᱵᱟ, ᱡᱟᱦᱟᱱᱟᱜ ᱪᱤᱠᱟᱹ ᱦᱚᱸ ᱱᱩᱭ ᱴᱷᱮᱱ ᱫᱚ ᱵᱟᱝ ᱜᱟᱱᱚᱜᱼᱟ, ᱠᱟᱨᱚᱱ ᱱᱩᱭᱟᱜ ᱫᱚ ᱟᱹᱰᱤ ᱠᱮᱴᱮᱡ ᱜᱮᱭᱟᱭ᱾ ᱟᱫᱚ ᱩᱱᱠᱩ ᱰᱤᱥᱤᱥᱚᱱ ᱠᱚ ᱦᱟᱛᱟᱣ ᱠᱮᱫᱟ, ᱵᱟᱝ, ᱱᱩᱠᱤᱱ ᱫᱚ ᱟᱲᱟᱜ ᱠᱟᱹᱠᱤᱱ ᱯᱮ᱾ ᱟᱫᱚ ᱩᱱᱤᱭᱟᱜ ᱤᱧᱟᱹᱜ ᱯᱷᱳᱱ ᱫᱚ ᱵᱟᱠᱚ ᱡᱚᱴᱮᱫ ᱞᱮᱫᱟ, ᱩᱱᱤ ᱠᱚᱲᱟᱣᱟᱜ ᱯᱷᱳᱱ ᱫᱚᱠᱚ ᱡᱚᱴᱮᱫ ᱠᱮᱫᱟ, ᱩᱱᱤᱭᱟᱜ ᱯᱷᱳᱱ ᱚᱱᱟ ᱢᱮᱱ ᱫᱟᱠᱚ ᱯᱟᱥᱮᱡ ᱪᱷᱚᱵᱤ ᱠᱟᱱᱟ, ᱚᱱᱟ ᱠᱚ ᱰᱤᱞᱤᱴ ᱵᱟᱲᱟ ᱠᱟᱛᱮ, ᱨᱤᱥᱮᱴ ᱠᱟᱛᱮ, ᱚᱱᱠᱟ ᱠᱟᱛᱮ ᱜᱷᱚᱱᱴᱟ ᱠᱷᱟᱱᱮᱠ, ᱜᱷᱚᱱᱴᱟ ᱰᱮᱲᱮᱠ ᱯᱚᱨ ᱠᱚ ᱟᱲᱟᱜ ᱠᱟᱜ ᱞᱤᱧᱟ᱾ ᱟᱨ ᱡᱟᱦᱟᱸᱭ ᱱᱩᱭ ᱢᱚᱦᱟᱫᱮᱵ ᱢᱟᱱᱰᱤ, ᱱᱩᱭ ᱫᱚ ᱯᱩᱨᱟᱹ ᱮᱠᱫᱚᱢ ᱤᱧ ᱧᱟᱢ ᱥᱟᱶᱛᱮ ᱯᱩᱨᱟᱹ ᱯᱚᱨᱪᱟᱨ ᱠᱮᱫᱟ᱾ ᱱᱩᱭ ᱫᱚ ᱥᱳᱥᱟᱞ ᱢᱤᱰᱤᱭᱟ ᱨᱮ ᱢᱚᱦᱚᱞ ᱞᱟᱹᱜᱤᱫ ᱥᱮ ᱥᱟᱹᱨᱤ ᱫᱷᱚᱨᱚᱢ ᱯᱟᱨᱪᱟᱨ ᱞᱟᱹᱜᱤᱫ ᱟᱹᱰᱤ ᱦᱩᱠᱟᱹᱭᱟ, ᱩᱱᱤ ᱦᱚᱲ ᱠᱟᱱᱟᱭ᱾ ᱟᱫᱚ ᱱᱩᱭ ᱫᱚ ᱩᱱᱤ ᱥᱟᱵ ᱴᱩᱠ ᱛᱟᱦᱮᱸᱭᱮᱱᱟ, ᱟᱨ ᱦᱟᱹᱱᱠᱩ ᱯᱚᱨᱮᱛᱮ ᱦᱟᱹᱱᱠᱩᱴᱟᱜ ᱥᱟᱵ ᱨᱮ ᱪᱟᱞᱟᱣᱮᱱᱟ, ᱢᱮᱱᱠᱷᱟᱱ ᱤᱧ ᱛᱟᱞᱟᱨᱮ ᱱᱩᱭ ᱥᱟᱞᱟᱜ ᱫᱚ ᱠᱳᱱᱳ ᱰᱤᱵᱮᱴ ᱜᱟᱞᱢᱟᱨᱟᱣ ᱵᱟᱭ ᱦᱮᱡ ᱞᱮᱱᱟ᱾ ᱤᱧ ᱩᱱᱠᱩ ᱛᱟᱞᱟᱨᱮ ᱯᱩᱨᱟᱹᱧ ᱢᱮᱛᱟᱫ ᱠᱚ ᱛᱟᱦᱮᱱᱟ, ᱟᱯᱮ ᱡᱩᱫᱤ ᱤᱧ ᱵᱷᱟᱭᱨᱟᱞ ᱥᱟᱱᱟᱭᱮᱫ ᱯᱮᱭᱟ, ᱵᱟᱹᱲᱤᱡ ᱞᱤᱧ ᱠᱟᱹᱢᱤ ᱠᱟᱱᱟ, ᱤᱧ ᱚᱱᱟ ᱪᱤᱨᱠᱩᱴ ᱨᱮᱱᱟᱜ ᱮᱠᱫᱚᱢ ᱢᱟᱭᱠᱨᱳ ᱥᱟᱵ ᱤᱧ ᱢᱟᱭᱠᱨᱳ ᱛᱤᱧ ᱨᱚᱲᱟ, ᱟᱨᱦᱚᱸ 10 ᱡᱚᱱ ᱠᱚ ᱟᱸᱡᱚᱢ ᱢᱟ, ᱥᱟᱸᱜᱮ ᱯᱟᱛᱟ ᱴᱟᱺᱰᱤ ᱠᱟᱱᱟ, ᱥᱟᱸᱜᱮ ᱦᱚᱲ ᱠᱚ ᱟᱸᱡᱚᱢ ᱢᱟ, ᱵᱟᱠᱚ ᱮᱢᱟᱫᱤᱧᱟ ᱢᱟᱭᱠᱨᱳ᱾ ᱟᱫᱚ ᱦᱚᱲ ᱠᱚ ᱪᱮᱫ ᱤᱧ ᱞᱟᱹᱭᱫᱟ ᱵᱟᱹᱧ ᱞᱟᱹᱭᱫᱟ, ᱵᱟᱠᱚ ᱮᱢᱟᱫᱤᱧᱟ᱾ ᱩᱱᱠᱩᱧ ᱢᱮᱛᱟ ᱠᱚᱣᱟ, ᱯᱷᱳᱱ ᱱᱟᱢᱵᱟᱨ ᱤᱢᱟᱹᱧ ᱯᱮ ᱫᱮᱱ, ᱟᱯᱮ ᱡᱩᱫᱤ ᱟᱯᱮ ᱴᱷᱮᱱ ᱵᱩᱫᱽᱫᱷᱤ ᱡᱩᱠᱛᱤ ᱢᱮᱱᱟᱜᱼᱟ, ᱤᱧᱟᱹᱜ ᱟᱹᱛᱩ ᱥᱚᱵᱷᱟᱧ ᱠᱚᱨᱟᱣᱟ, ᱤᱢᱟᱹᱧ ᱯᱮ ᱫᱮᱱ᱾ ᱵᱟᱝ, ᱡᱚᱛᱚ ᱥᱮᱫ ᱠᱚ ᱠᱟᱹᱰᱩ ᱢᱮᱱᱛᱮ ᱩᱱᱠᱩ ᱟᱲᱟᱜ ᱛᱮᱠᱚ ᱵᱟᱫᱽᱫᱷᱚᱭᱮᱱᱟ᱾ ᱟᱫᱚ ᱚᱱᱠᱟ ᱜᱮ ᱜᱚᱢᱠᱮ ᱠᱷᱚᱵᱚᱨ ᱠᱚ᱾ ᱦᱳᱭ, ᱟᱫᱚ ᱚᱱᱟ ᱞᱟᱜᱟᱫ ᱜᱮ ᱦᱟᱸᱜ ᱚᱱᱟ ᱵᱷᱤᱰᱤᱭᱳ ᱦᱚᱸ ᱟᱹᱞᱤᱧ ᱞᱤᱧ ᱧᱟᱢ ᱟᱠᱟᱫᱼᱟ᱾ ᱡᱮᱦᱮᱛᱩ ᱱᱚᱣᱟ ᱢᱟᱱᱮ ᱢᱤᱫᱴᱮᱱ ᱯᱷᱩᱞᱯᱷᱤᱞ ᱢᱮᱥᱮᱡᱽ ᱪᱟᱞᱟᱜ ᱢᱟ, ᱡᱮ ᱥᱩᱫᱷᱩ ᱫᱟᱞ ᱛᱚᱞ ᱠᱮᱫᱮᱭᱟ ᱠᱚ ᱥᱮ ᱠᱚ ᱴᱷᱮᱞᱟ ᱴᱷᱮᱞᱤ ᱠᱮᱫᱮᱭᱟ, ᱚᱱᱟ ᱫᱚ ᱵᱟᱝ, ᱱᱚᱣᱟ ᱨᱮᱱᱟᱜ ᱢᱤᱫᱴᱮᱱ ᱨᱤᱯᱞᱟᱭ ᱮ ᱮᱢ ᱟᱠᱟᱫ ᱠᱚᱣᱟ, ᱱᱚᱣᱟ ᱨᱮ ᱪᱮᱫ ᱦᱩᱭᱮᱱᱟ ᱢᱩᱪᱟᱹᱫ, ᱠᱟᱨᱚᱱ ᱱᱚᱣᱟ ᱢᱟ ᱵᱷᱟᱭᱨᱟᱞᱚᱜ ᱠᱟᱱ ᱜᱮᱭᱟ ᱥᱮ᱾ ᱦᱳᱭ, ᱟᱫᱚ ᱱᱚᱣᱟ ᱡᱮᱢᱚᱱ ᱥᱟᱵᱢᱤᱴ ᱨᱤᱯᱳᱨᱴ ᱠᱚ ᱧᱟᱢ ᱢᱟ ᱡᱮ ᱵᱟᱝᱢᱟ ᱢᱩᱪᱟᱹᱫ ᱫᱷᱟᱹᱵᱤᱡ ᱛᱮ ᱱᱩᱠᱩ ᱟᱲᱟᱜ ᱛᱮᱠᱚ ᱵᱟᱫᱽᱫᱷᱚᱭᱮᱱᱟ, ᱡᱚᱵᱟᱵ ᱵᱟᱠᱚ ᱮᱢ ᱫᱟᱲᱮᱭᱟᱜᱼᱟ᱾ ᱟᱹᱞᱤᱧ ᱟᱫᱚ ᱟᱹᱞᱤᱧ ᱮᱥᱠᱟᱨ ᱨᱮᱞᱤᱧ ᱛᱟᱦᱮᱸᱭᱮᱱᱟ, ᱠᱟᱨᱚᱱ ᱟᱹᱞᱤᱧ ᱨᱮᱱ ᱦᱚᱲ ᱚᱸᱰᱮ ᱵᱟᱠᱚ ᱛᱟᱦᱮᱸ ᱞᱮᱱᱟ, ᱡᱮ ᱟᱹᱞᱤᱧᱟᱜ ᱵᱷᱤᱰᱤᱭᱳ ᱯᱷᱩᱴᱮᱡᱽ ᱫᱚ ᱦᱟᱸᱜ ᱩᱱᱠᱩ ᱵᱟᱠᱚ ᱟᱲᱟᱜᱟ, ᱟᱹᱞᱤᱧ ᱡᱟᱦᱟᱸ ᱞᱤᱧ ᱨᱚᱲ ᱠᱟᱜ ᱚᱱᱟ ᱵᱟᱠᱚ ᱟᱲᱟᱜᱟ᱾ ᱚᱱᱟᱛᱮ ᱛᱚ ᱵᱮᱥᱤ ᱵᱟᱹᱞᱤᱧ ᱢᱮᱱ ᱮᱫᱟ, ᱢᱮᱱᱠᱷᱟᱱ ᱱᱚᱰᱮ ᱟᱨ ᱢᱤᱫᱴᱟᱝ ᱯᱚᱭᱮᱱᱴ ᱢᱮᱱᱟᱜᱼᱟ ᱡᱮ ᱥᱚᱢᱟᱡᱽ ᱵᱟᱧᱪᱟᱣ ᱞᱟᱹᱜᱤᱫ ᱡᱟᱦᱟᱸ ᱠᱚ ᱠᱟᱛᱷᱟ ᱨᱚᱲᱚᱜ ᱠᱟᱱᱟ, ᱯᱟᱥᱱᱟᱜ ᱠᱟᱱᱟ, ᱚᱱᱟ ᱞᱟᱹᱜᱤᱫ ᱫᱚ ᱱᱩᱠᱩ ᱠᱚ ᱢᱮᱱᱫᱟ ᱯᱟᱨᱢᱤᱥᱚᱱ ᱞᱟᱜᱟᱜ, ᱵᱟᱹᱲᱤᱡᱚᱜ ᱠᱟᱱᱟ᱾ ᱢᱮᱱᱠᱷᱟᱱ ᱦᱟᱴ ᱯᱟᱛᱟ ᱨᱮ, ᱩᱱ ᱢᱟᱨᱟᱝ ᱯᱟᱛᱟ ᱨᱮ ᱩᱱᱠᱩ ᱦᱟᱡᱟᱨ ᱦᱟᱡᱟᱨ ᱦᱟᱺᱰᱤ ᱯᱟᱹᱣᱨᱟᱹ ᱟᱹᱜᱩ ᱠᱟᱛᱮ ᱠᱚ ᱟᱹᱠᱷᱨᱤᱧᱟ, ᱟᱨ ᱮᱠᱫᱚᱢ ᱟᱵᱚᱨᱮᱱ ᱡᱩᱣᱟᱹᱱ ᱠᱚᱲᱟ ᱠᱩᱲᱤ ᱠᱚ ᱵᱩᱞ ᱢᱟᱛᱟᱞ ᱛᱚᱵᱮᱞ ᱟᱠᱟᱱᱟ᱾ ᱱᱚᱣᱟ ᱞᱟᱹᱜᱤᱫ ᱫᱚ ᱩᱱᱠᱩ ᱫᱚ ᱯᱟᱨᱢᱤᱥᱚᱱ ᱫᱚ ᱯᱩᱨᱟᱹ ᱢᱮᱱᱟᱜ ᱛᱟᱠᱚᱣᱟ᱾ ᱚᱸᱰᱮ ᱤᱧ ᱡᱟᱦᱟᱸ ᱢᱩᱞ ᱤᱭᱟᱹ ᱡᱤᱱᱤᱥ ᱤᱧ ᱧᱟᱢ ᱠᱮᱜᱼᱟ, ᱤᱧ ᱵᱤᱪᱟᱹᱨ ᱠᱟᱛᱮ ᱤᱧ ᱧᱟᱢ ᱠᱮᱜᱼᱟ ᱡᱮ ᱩᱱᱠᱩᱣᱟᱜ ᱚᱥᱩᱵᱤᱫᱷᱟ ᱫᱚ ᱪᱮᱫ, ᱱᱚᱣᱟᱧ ᱵᱩᱡᱷᱟᱹᱣ ᱫᱟᱲᱮᱭᱟᱫᱟ᱾ ᱚᱥᱩᱵᱤᱫᱷᱟ ᱱᱩᱠᱩᱣᱟᱜ ᱫᱚ ᱢᱤᱫᱴᱤᱡ ᱜᱮ, ᱡᱮ ᱥᱟᱨᱱᱟ ᱫᱷᱚᱨᱚᱢ ᱵᱚᱱ ᱞᱟᱹᱭᱮᱜᱼᱟ, ᱱᱚᱣᱟ ᱫᱚ ᱢᱩᱸᱰᱟᱹ ᱠᱚ, ᱠᱩᱲᱵᱤ ᱠᱚ ᱮᱢᱱᱤ ᱛᱮᱜᱮ ᱠᱚ ᱞᱟᱹᱭᱮᱫᱟ᱾ ᱟᱨ ᱠᱩᱲᱵᱤ ᱠᱚ ᱥᱟᱨᱱᱟ ᱠᱚ ᱢᱮᱱᱫᱟ, ᱢᱚᱛᱞᱚᱵ ᱥᱟᱨᱱᱟ ᱵᱚᱱ ᱢᱮᱱ ᱠᱷᱟᱡ ᱫᱚ ᱩᱱᱠᱩ ᱠᱩᱲᱵᱤ ᱠᱚ ᱢᱮᱱᱟ ᱟᱹᱫᱤᱵᱟᱹᱥᱤ ᱟᱠᱚ᱾ ᱚᱱᱟ ᱦᱩᱭᱩᱜ ᱠᱟᱱᱟ ᱢᱩᱞ ᱩᱱᱠᱩᱣᱟᱜ ᱮᱫᱽᱨᱮ᱾ ᱩᱱᱠᱩ ᱫᱚ ᱴᱟᱨᱜᱮᱴ ᱫᱚ ᱱᱚᱣᱟ ᱠᱚ ᱦᱟᱛᱟᱣ ᱠᱮᱫᱟ ᱡᱮ ᱱᱩᱭ ᱡᱚᱵᱟᱵ ᱫᱮᱦᱤᱭᱟ ᱵᱚᱱ ᱟᱨ ᱯᱩᱨᱟᱹ ᱵᱷᱤᱰᱤᱭᱳ ᱛᱮᱵᱚᱱ ᱵᱷᱟᱭᱨᱟᱞᱮᱭᱟ, ᱚᱯᱚᱢᱟᱱᱮᱭᱟ ᱵᱚᱱ᱾ ᱩᱱᱠᱩᱣᱟᱜ ᱱᱚᱣᱟ ᱴᱟᱨᱜᱮᱴ᱾ ᱡᱚᱠᱷᱚᱱ ᱤᱧ ᱪᱮᱛᱟᱱ, ᱢᱟᱱᱮ, ᱩᱱᱠᱩ ᱥᱟᱞᱟᱜ ᱴᱮᱠᱟ ᱯᱩᱨᱟᱹᱧ ᱮᱢ ᱫᱟᱲᱮᱭᱟᱫᱟ, ᱯᱩᱨᱟᱹ ᱡᱩᱠᱛᱤ ᱡᱚᱵᱟᱵ ᱤᱧ ᱮᱢ ᱫᱟᱲᱮᱭᱟᱫᱟ᱾ ᱟᱨ ᱱᱚᱝᱠᱟ ᱫᱚ ᱮᱠᱞᱟ ᱢᱤᱱᱟᱹᱧᱟ, ᱢᱟᱱᱮ, ᱯᱳᱭᱞᱳ ᱛᱮᱫᱚ ᱦᱚᱭᱛᱳ ᱤᱧ ᱮᱠᱴᱩᱧ ᱪᱤᱱᱛᱟᱹᱜ ᱠᱟᱱ ᱛᱟᱦᱮᱱᱟ, ᱛᱟᱭᱚᱢ ᱫᱟᱨᱟᱢ ᱠᱮᱴᱮᱡ ᱧᱚᱜ ᱥᱟᱺᱦᱤᱡ ᱯᱩᱨᱟᱹ ᱟᱠᱚ ᱪᱮᱫ ᱞᱮᱠᱟ ᱠᱚ ᱜᱟᱨᱡᱟᱜ ᱠᱟᱱᱟ, ᱤᱧ ᱦᱚᱸ ᱯᱩᱨᱟᱹᱧ ᱜᱟᱨᱡᱟᱜ ᱠᱟᱱᱟ, ᱮᱠᱫᱚᱢ ᱜᱟᱨᱡᱟᱣ ᱠᱟᱛᱮᱧ ᱨᱚᱲ ᱠᱮᱫᱟ᱾ ᱡᱚᱠᱷᱚᱱ ᱯᱚᱭᱮᱱᱴ ᱨᱮ ᱠᱟᱛᱷᱟᱧ ᱥᱟᱵ ᱨᱟᱠᱟᱵ ᱠᱮᱫᱟ, ᱩᱱ ᱫᱚᱠᱚ ᱫᱟᱹᱵᱲᱩᱡ ᱮᱱᱟ, ᱩᱱᱠᱩ ᱫᱚ ᱢᱟᱛᱟᱞ ᱫᱟᱞ ᱞᱟᱹᱜᱤᱫ ᱠᱚ ᱞᱟᱦᱟᱜ ᱠᱟᱱᱟ, ᱞᱮᱠᱤᱱ ᱵᱩᱫᱽᱫᱷᱤᱡᱤᱵᱤ ᱚᱸᱰᱮ ᱢᱮᱱᱟᱜ ᱠᱚᱣᱟ, ᱩᱱᱠᱩ ᱠᱚ ᱚᱨ ᱥᱚᱡᱷᱮ ᱠᱚᱣᱟ᱾ ᱩᱱᱠᱩ ᱵᱚᱛᱚᱨ ᱮᱱᱟ, ᱢᱮᱱ ᱫᱟᱠᱚ, "ᱱᱩᱭᱟᱜ ᱪᱮᱫ ᱪᱚᱭ ᱪᱤᱠᱟᱹᱭᱟ? ᱟᱵᱚ, ᱢᱟᱱᱮ, ᱟᱵᱚ ᱵᱟᱵᱚᱱ ᱴᱮᱠ ᱫᱟᱲᱮᱣᱟᱭ ᱠᱟᱱᱟ, ᱱᱩᱭ ᱡᱟᱦᱟᱱᱟᱜ ᱢᱟᱨᱯᱤᱴ ᱦᱩᱭ ᱞᱮᱱᱠᱷᱟᱱ ᱱᱩᱭ ᱪᱮᱛᱟᱱ ᱠᱳᱱᱳ ᱵᱟᱭ, ᱢᱟᱱᱮ, ᱟᱵᱚᱣᱟᱜ ᱯᱷᱮᱨ ᱵᱮᱯᱟᱨ ᱦᱩᱭᱩᱜ ᱛᱟᱵᱚᱱᱟ᱾" ᱚᱱᱟᱛᱮ ᱚᱱᱟ ᱫᱟᱞᱯᱤᱴ ᱢᱟᱨᱯᱤᱴ ᱨᱮᱱᱟᱜ ᱫᱚ ᱵᱟᱝ ᱦᱩᱭ ᱞᱮᱱᱟ᱾ ᱚᱱᱟ ᱠᱚ ᱩᱱᱠᱩ ᱠᱚ ᱡᱩᱸᱰᱤ ᱠᱮᱫᱟ, ᱟᱨ ᱡᱩᱸᱰᱤ ᱠᱟᱛᱮ ᱟᱹᱞᱤᱧ ᱛᱟᱭᱚᱢ ᱫᱟᱨᱟᱢ ᱡᱟᱦᱟᱸᱭ ᱠᱚ ᱥᱟᱵ ᱟᱹᱜᱩ ᱞᱮᱫᱮᱭᱟ, ᱩᱱᱠᱤᱱ ᱟᱹᱞᱤᱧ ᱛᱤᱸᱜᱩ ᱠᱟᱛᱮ, ᱚᱸᱰᱮ ᱥᱮᱸᱜᱮᱞ ᱥᱩᱨ ᱨᱮ ᱛᱤᱸᱜᱩ ᱠᱟᱛᱮ ᱟᱠᱚ ᱯᱩᱨᱟᱹ ᱵᱷᱤᱰᱤᱭᱳ ᱠᱚ ᱛᱩᱞᱟᱹᱣᱮᱫᱼᱟ᱾ ᱟᱨ ᱢᱤᱫᱴᱮᱡ ᱦᱚᱲ ᱫᱚ ᱛᱟᱭᱚᱢ ᱥᱮᱫ ᱠᱷᱚᱱᱟᱜ ᱮ ᱰᱷᱟᱠᱞᱟ ᱞᱟᱦᱟᱣᱤᱧ ᱠᱟᱱᱟ ᱥᱮᱸᱜᱮᱞ ᱥᱮᱫ᱾ ᱟᱫᱚᱧ ᱢᱮᱛᱟᱭ ᱠᱟᱱᱟ, "ᱟᱢ ᱱᱚᱣᱟᱢ ᱠᱷᱚᱡᱽ ᱠᱟᱱᱟ ᱡᱮ ᱤᱧ ᱥᱮᱸᱜᱮᱞ ᱨᱮ ᱛᱤᱸᱜᱩᱱ? ᱡᱩᱫᱤ ᱥᱮᱸᱜᱮᱞ ᱨᱮ ᱛᱤᱸᱜᱩᱱ ᱢᱮᱱᱫᱟ, ᱢᱤᱛᱟᱹᱧ ᱢᱮᱥᱮ, ᱰᱷᱟᱠᱞᱟ ᱵᱟᱝ ᱞᱟᱜᱟᱜᱼᱟ, ᱤᱧ ᱛᱤᱸᱜᱩᱱᱟᱹᱧ, ᱤᱧ ᱛᱤᱸᱜᱩᱱᱟᱹᱧ ᱥᱮᱸᱜᱮᱞ ᱨᱮ᱾" ᱟᱫᱚ ᱮᱠᱫᱚᱢ ᱤᱧ ᱞᱟᱦᱟᱜ ᱠᱟᱱ ᱛᱟᱦᱮᱱᱟ, ᱛᱟᱨ ᱢᱚᱫᱽᱫᱷᱮ ᱟᱨ ᱢᱤᱫᱴᱮᱡ ᱟᱠᱚᱨᱮᱱ ᱜᱮ ᱵᱩᱫᱽᱫᱷᱤᱡᱤᱵᱤ ᱚᱨ ᱨᱩᱣᱟᱹᱲ ᱜᱚᱫ ᱠᱟᱫᱮᱭᱟ, "ᱵᱟᱝ, ᱵᱟᱝ, ᱚᱱᱠᱟ ᱫᱚ ᱵᱟᱝ, ᱚᱱᱠᱟ ᱫᱚ ᱵᱟᱝ᱾ ᱛᱚᱵᱮ ᱟᱯᱮ ᱪᱮᱫ ᱯᱮ ᱠᱷᱚᱡᱚᱜ ᱠᱟᱱᱟ? ᱟᱯᱮᱭᱟᱜ ᱜᱩᱞᱟᱢ ᱨᱮ ᱢᱤᱱᱟᱹᱧᱟ, ᱟᱯᱮ ᱡᱟᱦᱟᱸ ᱞᱮᱠᱟᱧ ᱯᱮ ᱱᱤᱛᱚᱜ ᱫᱚ᱾ ᱞᱮᱠᱤᱱ ᱤᱧᱟᱹᱜ ᱡᱚᱵᱟᱵ ᱡᱩᱫᱤ ᱧᱟᱢ ᱥᱟᱱᱟ ᱯᱮᱭᱟ, ᱤᱧᱟᱹᱜ ᱵᱤᱪᱟᱹᱨ ᱡᱩᱫᱤ ᱧᱟᱢ ᱥᱟᱱᱟ ᱯᱮᱭᱟ, ᱚᱱᱟ ᱪᱤᱨᱠᱩᱴ ᱨᱮᱱᱟᱜ ᱵᱤᱪᱟᱹᱨ ᱧᱟᱢ ᱥᱟᱱᱟ ᱯᱮᱭᱟ, ᱥᱟᱞᱟ ᱫᱷᱚᱢᱠᱟᱣ ᱦᱚᱪᱚ ᱚᱱᱠᱟ ᱫᱚ ᱯᱮᱭᱟᱨ ᱛᱮ ᱤᱧ ᱢᱟᱭᱠᱨᱳ ᱨᱤᱧ ᱨᱚᱲᱟ, ᱟᱯᱮ 10 ᱡᱚᱱ ᱠᱷᱚᱱᱟᱜ 20 ᱡᱚᱱ ᱦᱚᱲ ᱱᱚᱰᱮ ᱯᱟᱛᱟ ᱴᱟᱺᱰᱤ ᱨᱮᱠᱚ ᱟᱸᱡᱚᱢ ᱦᱚᱪᱚ, ᱩᱱᱠᱩ ᱠᱚ ᱵᱤᱪᱟᱹᱨᱟ ᱵᱮᱥ ᱥᱮ ᱵᱟᱹᱲᱤᱡ᱾ ᱱᱚᱝᱠᱟᱱᱟᱜ ᱥᱚᱣᱟᱞ ᱛᱮ ᱩᱱᱠᱩ ᱠᱚ ᱨᱟᱹᱜᱤᱭᱮᱱᱟ᱾